ᱦᱮᱸ, ᱡᱚᱦᱟᱨ ᱜᱮ᱾ ᱛᱮᱦᱮᱧ ᱫᱚ ᱱᱟᱦᱟᱜ ᱡᱟᱦᱟᱸ ᱵᱚᱱ ᱜᱟᱞᱢᱟᱨᱟᱣᱟ, ᱚᱱᱟ ᱥᱟᱫ ᱵᱟᱠᱷᱨᱟ ᱛᱮ᱾ ᱥᱟᱫ ᱡᱚᱢ᱾ ᱦᱳᱭ, ᱥᱟᱫ ᱡᱚᱢ ᱵᱟᱠᱷᱨᱟ ᱛᱮ᱾ ᱴᱷᱤᱠ, ᱦᱮᱸ᱾ ᱟᱫᱚ ᱱᱟᱦᱟᱜ ᱤᱧ ᱫᱩᱧ ᱢᱚᱱᱮᱭᱟ, ᱥᱟᱫ ᱫᱚ ᱱᱟᱦᱟᱜ ᱥᱟᱹᱣᱠᱟᱹᱨᱤ ᱞᱮᱠᱟᱜᱮ ᱱᱟᱦᱟᱜ ᱤᱧ ᱫᱩᱧ ᱢᱚᱱᱮᱭᱟ᱾ ᱟᱫᱚ ᱢᱮᱱᱠᱷᱟᱱ ᱜᱩᱨᱩ ᱵᱟᱵᱟ, ᱢᱟ ᱡᱚᱦᱟᱨ ᱜᱮ᱾ ᱦᱮᱸ, ᱢᱟ ᱡᱚᱦᱟᱨ᱾ ᱦᱳᱭ, ᱟᱫᱚ ᱱᱟᱦᱟᱜ ᱛᱟᱦᱞᱮ ᱟᱢ ᱥᱟᱫ ᱡᱚᱢ ᱵᱟᱠᱷᱨᱟ ᱛᱮ ᱢᱤᱫ ᱵᱟᱨ ᱠᱟᱛᱷᱟ ᱞᱟᱹᱭ ᱛᱟᱵᱚᱱ ᱢᱮ᱾ ᱱᱚᱣᱟ ᱫᱚ ᱟᱵᱚᱱᱟᱜ ᱥᱚᱢᱟᱡᱽ ᱨᱮᱱᱟᱜ ᱠᱟᱱᱟ ᱥᱮ ᱮᱴᱟᱜ ᱨᱮᱱᱟᱜ ᱵᱚᱱ ᱟᱹᱭᱩᱨ ᱜᱚᱦᱚᱲ ᱟᱹᱜᱩ ᱡᱚᱝ ᱠᱟᱱᱟ, ᱥᱮ ᱪᱮᱫ ᱞᱮᱠᱟᱱᱟᱜ ᱠᱟᱱᱟ ᱮᱱᱛᱮ ᱱᱟᱦᱟᱜ, ᱥᱮ ᱪᱮᱫ ᱞᱮᱠᱟ ᱠᱷᱟᱱ ᱵᱮᱥ ᱠᱚᱜᱼᱟ, ᱚᱱᱠᱟᱱᱟᱜ ᱵᱟᱠᱷᱨᱟ ᱛᱮ ᱟᱢ ᱞᱟᱹᱭ ᱯᱟᱥᱱᱟᱣ ᱛᱟᱵᱚᱱ ᱢᱮ᱾ ᱟᱫᱚ ᱱᱟᱦᱟᱜ ᱱᱤᱛᱚᱜ ᱡᱟᱦᱟᱸ ᱞᱮᱠᱟ ᱵᱚᱱ ᱧᱮᱞ ᱮᱫᱟ ᱚᱱᱟ, ᱟᱨ ᱥᱮᱫᱟᱭ ᱪᱮᱫ ᱞᱮᱠᱟ ᱵᱚᱱ ᱧᱮᱞ ᱮᱫᱟ ᱚᱱᱟ ᱱᱤᱭᱮ ᱵᱚᱱ ᱛᱷᱩᱛᱤᱭᱟ, ᱦᱮᱸ ᱥᱮ ᱵᱟᱝ? ᱦᱳᱭ, ᱦᱳᱭ, ᱛᱷᱩᱛᱤᱭᱟᱵᱚᱱ᱾ ᱟᱫᱚ ᱥᱮᱫᱟᱭ ᱫᱚ ᱱᱟᱦᱟᱜ ᱱᱚᱝᱠᱟ ᱧᱮᱞ ᱟᱠᱟᱱᱟ ᱥᱮ ᱟᱸᱡᱚᱢ ᱟᱠᱟᱱᱟ ᱡᱮ ᱡᱟᱦᱟᱸ ᱱᱟᱦᱟᱜ ᱠᱩᱲᱤ ᱜᱤᱫᱽᱨᱟᱹ ᱵᱚᱱ ᱜᱚᱝ ᱠᱮᱫᱮᱭᱟ, ᱦᱳᱭ᱾ ᱟᱫᱚ ᱩᱱᱤ ᱫᱚ ᱦᱟᱸᱜ ᱢᱤᱫ ᱫᱤᱱ ᱦᱤᱞᱳᱜ ᱫᱚᱭ ᱥᱚᱝᱥᱟᱨ ᱡᱚᱝᱟ ᱛᱚ, ᱦᱮᱢ ᱡᱚᱝᱟᱭ, ᱦᱚᱵᱚᱨ ᱡᱚᱝᱟᱭ ᱛᱚ᱾ ᱞᱟᱹᱠᱛᱤ ᱜᱮᱭᱟ᱾ ᱞᱟᱹᱠᱛᱤ ᱠᱟᱱ ᱜᱮᱭᱟ᱾ ᱟᱫᱚ ᱚᱱᱟ ᱦᱟᱸᱜ ᱢᱤᱫᱴᱟᱝ ᱠᱷᱚᱵᱚᱨ ᱦᱤᱡᱩᱜᱼᱟ᱾ ᱠᱷᱚᱵᱚᱨ ᱦᱮᱡ ᱞᱮᱱᱠᱷᱟᱱ ᱟᱫᱚ ᱩᱱ ᱥᱚᱢᱚᱭ ᱫᱚ ᱱᱟᱦᱟᱜ ᱞᱚᱜᱚᱱ ᱞᱚᱜᱚᱱ ᱜᱮ ᱟᱭᱳ ᱵᱟᱵᱟ ᱠᱚ ᱚᱸᱰᱮ ᱦᱤᱨᱤ ᱠᱚ ᱪᱟᱞᱟᱜᱼᱟ, ᱥᱮ ᱠᱩᱲᱤ ᱜᱤᱫᱽᱨᱟᱹ ᱛᱚᱞᱟᱥ ᱛᱩᱱᱠᱷᱤ ᱨᱮᱠᱚ ᱫᱚᱦᱚᱭᱮᱭᱟ᱾ ᱟᱫᱚ ᱱᱟᱜ ᱚᱸᱰᱮ ᱫᱚ ᱚᱠᱟ ᱥᱚᱢᱚᱭ ᱫᱚ ᱢᱟᱢᱟ ᱢᱟᱢᱤ ᱠᱤᱱ ᱪᱟᱞᱟᱜᱼᱟ, ᱚᱠᱟ ᱥᱚᱢᱚᱭ ᱫᱚ ᱦᱟᱛᱚᱢ ᱠᱩᱢᱟᱹᱝ ᱠᱤᱱ ᱪᱟᱞᱟᱜᱼᱟ, ᱚᱠᱟ ᱥᱚᱢᱚᱭ ᱫᱚ ᱟᱭᱳ ᱵᱟᱵᱟ ᱠᱤᱱ ᱪᱟᱞᱟᱜᱼᱟ᱾ ᱱᱚᱝᱠᱟ ᱢᱟᱱᱮ ᱩᱱᱤᱭᱟᱜ ᱦᱤᱨᱤ ᱦᱤᱯᱤ ᱨᱮᱫᱚ ᱞᱮᱛᱟᱲ ᱛᱟᱦᱮᱱᱟ᱾ ᱟᱪᱪᱷᱟ, ᱟᱪᱪᱷᱟ, ᱟᱪᱪᱷᱟ᱾ ᱟᱫᱚ ᱚᱸᱰᱮ ᱫᱚ ᱱᱟᱦᱟᱜ ᱚᱱᱠᱟ ᱜᱮ ᱯᱤᱴᱷᱟᱹ ᱰᱩᱸᱵᱩᱜ ᱠᱚᱠᱚ ᱤᱫᱤᱭᱟ᱾ ᱯᱤᱴᱷᱟᱹ ᱰᱩᱸᱵᱩᱜ ᱠᱚᱠᱚ ᱤᱫᱤᱭᱟ ᱟᱨ ᱪᱮᱫ ᱠᱚ ᱱᱟᱦᱟᱜ ᱩᱱᱤ ᱠᱩᱲᱤ ᱜᱤᱫᱽᱨᱟᱹ ᱡᱚᱢᱟᱭ᱾ ᱡᱮᱢᱚᱱ ᱟᱸᱡᱚᱢ ᱟᱠᱟᱱᱟ ᱡᱮ ᱡᱚᱡᱚ ᱯᱟᱣᱞᱟ ᱥᱮ ᱦᱟᱣᱨᱤᱫ ᱥᱮ ᱡᱟᱹᱱᱩᱢ ᱞᱳᱵᱳᱜ, ᱱᱚᱜᱼᱚ ᱱᱚᱝᱠᱟᱱᱟᱜ ᱠᱚ ᱪᱮᱛᱟᱱ ᱫᱚᱢᱮ ᱟᱸᱥ ᱡᱤᱱᱤᱥ ᱠᱟᱱᱟ᱾ ᱦᱮᱸ᱾ ᱯᱤᱴᱷᱟᱹ ᱞᱟᱴᱷᱟ ᱠᱚᱦᱚᱸ᱾ ᱯᱤᱴᱷᱟᱹ ᱞᱟᱴᱷᱟ ᱢᱟᱛᱚ ᱚᱱᱟᱧ ᱞᱟᱹᱭ ᱠᱮᱫᱟ, ᱯᱤᱴᱷᱟᱹ ᱰᱩᱸᱵᱩᱜ ᱠᱚ ᱤᱫᱤᱭᱟ, ᱚᱱᱟᱜᱮ ᱟᱥᱚᱞ᱾ ᱟᱫᱚ ᱱᱤᱛᱚᱜ ᱫᱚ ᱱᱟᱦᱟᱜ ᱚᱱᱠᱟ ᱫᱚ ᱵᱟᱝ ᱧᱮᱞᱚᱜ ᱠᱟᱱᱟ᱾ ᱱᱤᱛᱚᱜ ᱫᱚ ᱱᱚᱝᱠᱟ ᱧᱮᱞᱚᱜ ᱠᱟᱱᱟ ᱡᱮ ᱡᱩᱫᱤ ᱟᱢᱤᱡ ᱠᱩᱲᱤ ᱜᱤᱫᱽᱨᱟᱹ ᱦᱟᱸᱜ ᱡᱟᱦᱟᱸ ᱨᱮ ᱴᱷᱟᱶ ᱟᱠᱟᱱᱟ, ᱚᱸᱰᱮ ᱡᱩᱫᱤ ᱯᱮᱨᱮᱡ ᱦᱚᱲᱢᱚ ᱢᱮᱱᱟᱭᱟ, ᱟᱫᱚ ᱟᱢ ᱫᱚ ᱱᱟᱦᱟᱜ ᱜᱟᱹᱰᱤ ᱛᱮ ᱪᱟᱣᱞᱮ ᱠᱚ, ᱥᱟᱦᱟᱱ ᱠᱚ, ᱯᱟᱛᱲᱟ ᱠᱚ, ᱡᱤᱞ ᱠᱚ, ᱦᱟᱹᱠᱩ ᱠᱚ, ᱞᱟᱹᱰᱩ ᱠᱚ, ᱢᱤᱴᱷᱟᱹᱭ ᱠᱚ ᱟᱢᱫᱟ ᱤᱫᱤ ᱦᱩᱭᱩᱜ ᱛᱟᱢᱟ᱾ ᱟᱫᱚ ᱱᱚᱝᱠᱟ ᱤᱫᱤ ᱦᱩᱭᱩᱜ ᱛᱟᱢᱟ᱾ ᱟᱫᱚ ᱚᱱᱟ ᱥᱟᱛ ᱡᱚᱢ, ᱚᱱᱟ ᱥᱟᱛ ᱨᱚᱠᱚᱢ ᱯᱷᱚᱞ ᱦᱟᱸᱜ ᱩᱱᱤ ᱠᱩᱲᱤ ᱜᱤᱫᱽᱨᱟᱹ ᱮᱢᱟᱭ ᱦᱩᱭᱩᱜᱼᱟ᱾ ᱥᱟᱛ ᱨᱚᱠᱚᱢᱟᱜ᱾ ᱩᱱᱤ ᱠᱩᱲᱤ ᱜᱤᱫᱽᱨᱟᱹ ᱦᱚᱸ ᱟᱨ ᱡᱟᱶᱟᱭ ᱦᱚᱸ᱾ ᱟᱪᱪᱷᱟ, ᱟᱪᱪᱷᱟ᱾ ᱚᱱᱟ ᱥᱟᱶᱛᱮ ᱚᱱᱟ ᱨᱮᱱ ᱚᱲᱟᱜ ᱦᱚᱲ ᱠᱚ, ᱚᱱᱟ ᱥᱟᱶᱛᱮ ᱟᱛᱳ ᱨᱮᱱ ᱡᱚᱛᱚ ᱦᱚᱲ᱾ ᱟᱛᱳ ᱨᱮᱱ ᱡᱷᱚᱛᱚ ᱦᱚᱲ? ᱮᱠᱫᱚᱢ, ᱧᱮᱞ ᱤᱫᱤᱧ ᱡᱟᱦᱟᱸᱭ ᱠᱚ᱾ ᱟᱪᱪᱷᱟ, ᱟᱪᱪᱷᱟ, ᱟᱪᱪᱷᱟ᱾ ᱟᱨ ᱩᱱᱠᱤᱱ ᱦᱚᱯᱚᱱ ᱮᱨᱟ ᱡᱟᱶᱟᱭ ᱜᱚᱢᱠᱮ ᱢᱟ ᱞᱩᱜᱽᱲᱤ ᱢᱟ ᱮᱢᱚᱜ ᱜᱮ ᱦᱩᱭᱩᱜ᱾ ᱩᱱᱠᱤᱱ ᱨᱮᱱ ᱟᱭᱳ ᱵᱟᱵᱟ ᱥᱮ ᱵᱚᱭᱦᱟ ᱠᱚ ᱛᱟᱦᱮᱸ ᱠᱷᱟᱱ ᱩᱱᱠᱩ ᱦᱚᱸ ᱡᱚᱛᱚ ᱞᱩᱜᱽᱲᱤ ᱮᱢᱟ ᱠᱚ ᱦᱩᱭᱩᱜ ᱠᱟᱱᱟ᱾ ᱟᱫᱚ ᱛᱟᱦᱚᱞᱮ ᱱᱚᱰᱮ ᱠᱷᱚᱱ ᱤᱥᱤᱱ ᱵᱟᱥᱟᱝ ᱦᱚᱲ ᱠᱚ ᱪᱟᱞᱟᱜᱼᱟ᱾ ᱟᱨ ᱡᱟ ᱠᱤᱪᱷᱩ, ᱢᱟᱱᱮ, ᱪᱟᱣᱞᱮ ᱢᱟ ᱦᱮᱸ ᱜᱮ, ᱥᱟᱦᱟᱱ ᱠᱷᱚᱱ, ᱯᱟᱛᱲᱟ ᱠᱷᱚᱱ, ᱪᱟᱨᱮᱡ ᱠᱷᱚᱱ, ᱟᱨ ᱞᱟᱹᱰᱩ ᱢᱤᱴᱷᱟᱹ, ᱢᱟᱱᱮ, ᱞᱩᱪᱤ, ᱵᱩᱸᱫᱤᱭᱟᱹ, ᱠᱷᱟᱹᱡᱟᱹᱲᱤ, ᱛᱟᱵᱮᱱ, ᱡᱚᱛᱚᱣᱟᱜ ᱠᱚ ᱤᱫᱤᱭᱮᱫᱟ᱾ ᱠᱟᱨᱚᱱ ᱡᱟᱦᱟᱸ ᱞᱮᱠᱟ ᱠᱚ ᱠᱩᱲᱟᱹᱣ ᱡᱩᱲᱟᱹᱣ ᱫᱟᱲᱮᱭᱟᱜ ᱠᱟᱱᱟ᱾ ᱠᱩᱲᱟᱹᱣ ᱡᱩᱲᱟᱹᱣ ᱫᱚ ᱵᱟᱝ, ᱠᱩᱲᱟᱹᱣ ᱜᱮ ᱦᱩᱭᱩᱜᱼᱟ᱾ ᱮᱠᱫᱚᱢ ᱠᱩᱲᱟᱹᱣ ᱛᱮᱜᱮ ᱦᱩᱭᱩᱜᱼᱟ ᱚᱱᱟ ᱫᱚ᱾ ᱠᱩᱲᱟᱹᱣ ᱛᱮᱜᱮ ᱦᱩᱭᱩᱜᱼᱟ᱾ ᱟᱪᱪᱷᱟ, ᱟᱪᱪᱷᱟ, ᱟᱪᱪᱷᱟ᱾ ᱟᱫᱚ ᱚᱱᱟ ᱡᱩᱫᱤ ᱦᱟᱸᱜ ᱚᱸᱰᱮᱱ ᱟᱛᱳ ᱦᱚᱲ ᱵᱟᱢ ᱡᱚᱢ ᱦᱚᱪᱚ ᱠᱚᱣᱟ, ᱩᱱᱠᱩ ᱟᱛᱳ ᱦᱚᱲ ᱠᱚ ᱩᱥᱟᱹᱫᱚᱜᱼᱟ᱾ ᱟᱫᱚ ᱚᱱᱟ ᱜᱮ ᱦᱟᱸᱜ ᱱᱤᱛᱚᱜ ᱫᱤᱥᱚᱢ ᱨᱮ ᱪᱚᱨᱪᱟᱭ ᱫᱟᱵᱚᱱ ᱡᱮ ᱚᱱᱟ ᱫᱚ ᱚᱠᱟᱴᱟᱜ ᱵᱮᱥᱟ, ᱚᱠᱟᱴᱟᱜ ᱵᱟᱹᱲᱤᱡᱼᱟ᱾ ᱦᱳᱭ, ᱦᱳᱭ᱾ ᱥᱮᱫᱟᱭ ᱡᱟᱦᱟᱸ ᱞᱮᱠᱟ ᱛᱟᱦᱮᱸ ᱠᱟᱱᱟ ᱡᱮ ᱩᱱᱠᱩ ᱯᱮᱲᱟ ᱠᱚᱜᱮ ᱠᱚ ᱪᱟᱞᱟᱜᱼᱟ, ᱮᱵᱚᱝ ᱢᱤᱫ ᱫᱷᱟᱣ ᱫᱚ ᱡᱷᱚᱛᱚ ᱦᱚᱲ ᱵᱟᱠᱚ ᱪᱟᱞᱟᱜᱼᱟ᱾ ᱱᱤᱭᱟᱹ ᱦᱟᱴ ᱮᱸᱜᱟᱛ ᱟᱯᱟᱛ ᱠᱤᱱ ᱪᱟᱞᱟᱣ ᱞᱮᱱᱠᱷᱟᱱ ᱯᱚᱨᱮᱨ ᱦᱟᱴ ᱫᱚ ᱦᱟᱛᱚᱢ ᱠᱩᱢᱟᱹᱝ ᱠᱤᱱ ᱪᱟᱞᱟᱣ ᱮᱱᱟ᱾ ᱦᱳᱭ᱾ ᱚᱱᱟ ᱛᱟᱭᱚᱢ ᱦᱟᱴ ᱫᱚ ᱢᱟᱢᱟ ᱢᱟᱢᱤ ᱠᱤᱱ ᱪᱟᱞᱟᱣ ᱮᱱᱟ, ᱛᱟᱭᱚᱢ ᱫᱚ ᱠᱟᱹᱠᱤ ᱠᱟᱠᱟ ᱠᱤᱱ ᱪᱟᱞᱟᱣ ᱮᱱᱟ᱾ ᱟᱫᱚ ᱚᱸᱰᱮ ᱠᱷᱟᱱ ᱱᱩᱠᱤᱱ ᱦᱚᱸᱠᱤᱱ ᱤᱫᱤᱭᱟ ᱯᱤᱴᱷᱟᱹ ᱞᱟᱴᱷᱟ, ᱯᱚᱨᱮᱨ ᱦᱟᱴ ᱨᱮ ᱦᱟᱱᱠᱤᱱ ᱠᱤᱱ ᱤᱫᱤ ᱠᱮᱫᱟ ᱞᱟᱹᱰᱩ ᱢᱤᱴᱷᱟᱹᱭ ᱥᱮ ᱯᱤᱴᱷᱟᱹ ᱞᱟᱴᱷᱟ᱾ ᱟᱨ ᱱᱤᱛᱚᱜ ᱡᱟᱦᱟᱸ ᱦᱩᱭ ᱠᱟᱱᱟ, ᱚᱱᱟ ᱫᱚ ᱢᱤᱫ ᱫᱤᱱ ᱛᱮ ᱡᱚᱛᱚ ᱦᱚᱲ ᱠᱚ ᱪᱟᱞᱟᱜᱼᱟ᱾ ᱢᱤᱫ ᱫᱤᱱ ᱛᱮ? ᱟᱪᱪᱷᱟ᱾ ᱟᱢᱨᱮᱱ ᱢᱤᱥᱨᱟ ᱠᱚ, ᱟᱢᱨᱮᱱ ᱱᱟᱹᱭᱦᱟᱹᱨ ᱨᱮᱱ, ᱢᱟᱱᱮ ᱠᱩᱲᱤ ᱨᱮᱱ ᱢᱟᱢᱟ ᱢᱟᱢᱤ ᱠᱚ, ᱠᱟᱠᱤ ᱠᱟᱠᱟ ᱠᱚ, ᱠᱩᱠᱩ ᱠᱚ, ᱡᱚᱛᱚ ᱦᱚᱲ ᱯᱮ ᱪᱟᱞᱟᱜᱼᱟ, ᱡᱚᱛᱚ ᱦᱚᱲ ᱠᱚ ᱤᱫᱤᱭᱟ᱾ ᱟᱨᱚ ᱜᱟᱨᱚᱥᱛᱤ ᱠᱷᱚᱱ ᱟᱢ ᱤᱫᱤ ᱦᱩᱭᱩᱜ ᱛᱟᱢᱟ ᱩᱱᱠᱩ ᱟᱛᱳ ᱦᱚᱲ ᱡᱚᱢ ᱦᱚᱪᱚ ᱞᱟᱹᱜᱤᱫ᱾ ᱟᱪᱪᱷᱟ, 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 ᱟᱪᱪᱷᱟ᱾ ᱛᱟᱦᱚᱞᱮ ᱯᱳᱭᱞᱳ ᱩᱱᱠᱩ ᱠᱩᱲᱤ ᱜᱤᱫᱽᱨᱟᱹ ᱡᱟᱶᱟᱭ ᱡᱚᱢ ᱦᱚᱪᱚ ᱦᱩᱭᱩᱜᱼᱟ, ᱛᱟᱨᱯᱚᱨᱮ ᱚᱲᱟᱜ ᱦᱚᱲ ᱡᱚᱢ ᱦᱚᱪᱚ ᱦᱩᱭᱩᱜᱼᱟ, ᱛᱟᱨᱯᱚᱨᱮ ᱟᱛᱳ ᱨᱮᱱ ᱯᱳᱭᱞᱳ ᱱᱟᱥᱛᱟ ᱦᱚᱪᱚ ᱠᱚ ᱦᱩᱭᱩᱜᱼᱟ᱾ ᱟᱪᱪᱷᱟ, ᱟᱪᱪᱷᱟ᱾ ᱱᱟᱥᱛᱟ ᱢᱟᱱᱮ ᱩᱱᱟᱹᱜ ᱞᱩᱪᱤ ᱪᱷᱟᱸᱠᱟᱣ ᱦᱩᱭᱩᱜᱼᱟ, ᱵᱩᱸᱫᱤᱭᱟᱹ ᱪᱷᱟᱸᱠᱟᱣ ᱦᱩᱭᱩᱜᱼᱟ, ᱚᱠᱚᱭ ᱫᱚ ᱠᱷᱟᱹᱡᱟᱹᱲᱤ ᱜᱩᱲ ᱠᱚ ᱠᱩᱥᱤᱭᱟᱜᱼᱟ, ᱚᱱᱟ ᱡᱚᱢ ᱦᱚᱪᱚ ᱠᱚ ᱦᱩᱭᱩᱜᱼᱟ᱾ ᱢᱟᱱᱮ ᱟᱛᱳ ᱦᱚᱲ ᱡᱚᱛᱚ ᱦᱚᱲ ᱡᱚᱢ ᱦᱚᱪᱚ ᱠᱚ ᱦᱩᱭᱩᱜᱼᱟ᱾ ᱤᱱᱟᱹ ᱛᱟᱭᱚᱢ ᱩᱱᱠᱩ ᱟᱛᱳ ᱦᱚᱲ ᱦᱟᱺᱰᱤ ᱠᱚ ᱮᱢᱟ ᱠᱚ ᱦᱩᱭᱩᱜᱼᱟ᱾ ᱛᱟᱨᱯᱚᱨᱮ ᱟᱫᱚ ᱫᱟᱠᱟ ᱩᱛᱩ, ᱟᱪᱪᱷᱟ, ᱡᱤᱞ, ᱦᱟᱹᱠᱩ ᱨᱮᱱᱰᱟᱢ ᱛᱟᱦᱮᱱᱟ᱾ ᱟᱫᱚ ᱱᱚᱜᱼᱚ ᱱᱚᱣᱟ ᱦᱟᱸᱜ ᱜᱷᱚᱴᱚᱱᱟ ᱠᱟᱱᱟ, ᱱᱤᱛᱚᱜ ᱤᱧ ᱧᱮᱞᱮᱫ ᱛᱟᱵᱚᱱᱟ᱾ ᱱᱤᱛᱚᱜ ᱡᱟᱦᱟᱸ ᱧᱮᱞᱚᱜᱚᱜ ᱠᱟᱱᱟ᱾ ᱦᱳᱭ᱾ ᱟᱪᱪᱷᱟ, ᱟᱫᱚ ᱱᱤᱛᱚᱜ ᱚᱱᱟ ᱛᱟᱦᱚᱞᱮ ᱧᱮᱞ ᱢᱟᱢ ᱧᱮᱞᱮᱫ ᱜᱮᱭᱟ᱾ ᱟᱫᱚ ᱚᱱᱟ ᱫᱚ ᱡᱚᱠᱷᱚᱱ ᱩᱱᱤ ᱢᱤᱫ ᱫᱷᱟᱣ ᱜᱮ ᱦᱩᱭᱩᱜᱼᱟ ᱥᱮ ᱚᱱᱟ ᱫᱚ ᱵᱟᱨ ᱯᱮ ᱫᱷᱟᱣ ᱦᱩᱭᱩᱜᱼᱟ? ᱠᱟᱨᱚᱱ ᱦᱟᱸᱜ ᱩᱱᱤ ᱫᱚ ᱦᱟᱸᱜ ᱜᱤᱫᱽᱨᱟᱹ, ᱩᱱᱤ ᱡᱟᱦᱟᱸᱭ ᱦᱟᱸᱜ ᱮᱱᱛᱮ ᱴᱷᱟᱶ ᱟᱠᱟᱫᱮᱭᱟᱵᱚᱱ, ᱩᱱᱤ ᱢᱟ ᱱᱤᱛᱚᱜ ᱢᱟ ᱧᱮᱞᱚᱜ ᱠᱟᱱᱟ ᱵᱟᱨᱭᱟ ᱜᱤᱫᱽᱨᱟᱹ ᱦᱟᱹᱵᱤᱡ ᱠᱚ ᱜᱤᱫᱽᱨᱟᱹᱭᱮᱫ ᱠᱚᱣᱟ᱾ ᱟᱫᱚ ᱚᱱᱟ ᱯᱳᱭᱞᱳ ᱫᱷᱟᱣ ᱜᱮᱠᱚ ᱤᱫᱤ ᱦᱚᱴᱚ ᱟᱭᱟ ᱥᱮ ᱟᱨᱚ ᱫᱚᱥᱟᱨ ᱫᱷᱟᱣ ᱦᱚᱸ ᱟᱨᱚ ᱤᱫᱤ ᱟᱫᱚ ᱦᱟᱸᱜ ᱦᱩᱭᱩᱜᱼᱟ? ᱡᱟᱦᱟᱸ ᱞᱮᱠᱟᱧ ᱟᱸᱡᱚᱢ ᱠᱟᱫᱟ, ᱯᱳᱭᱞᱳ ᱫᱷᱟᱣ ᱜᱮ ᱱᱟᱦᱟᱜ, ᱫᱚᱥᱟᱨ ᱫᱷᱟᱣ ᱫᱚ ᱵᱟᱝ ᱨᱮᱦᱚᱸ ᱴᱷᱤᱠ ᱜᱮᱭᱟ᱾ ᱫᱚᱥᱟᱨ ᱫᱷᱟᱣ ᱫᱚ ᱵᱟᱝ ᱨᱮᱦᱚᱸ ᱴᱷᱤᱠ ᱜᱮᱭᱟ᱾ ᱛᱟᱦᱚᱞᱮ ᱫᱚᱥᱟᱨ ᱫᱷᱟᱣ ᱦᱚᱸ ᱛᱚ ᱩᱱᱤ ᱢᱟ ᱡᱚᱢ ᱨᱮᱱᱟᱜ ᱥᱟᱫ ᱢᱟᱛᱚ ᱛᱟᱦᱮᱱ ᱛᱟᱭ, ᱫᱚᱥᱟᱨ ᱫᱷᱟᱣ ᱦᱚᱸ ᱛᱚ ᱤᱫᱤ ᱢᱟ ᱞᱟᱹᱠᱛᱤᱜ ᱠᱟᱱᱟ᱾ ᱟᱫᱚ ᱱᱚᱣᱟ ᱜᱮ ᱦᱟᱸᱜ ᱛᱟᱦᱚᱞᱮ ᱛᱮᱦᱮᱧ ᱱᱚᱰᱮ ᱫᱟᱫᱟ ᱥᱮᱴᱮᱨ ᱟᱠᱟᱱ ᱛᱟᱵᱚᱱᱟ᱾ ᱦᱮᱸ, ᱫᱟᱫᱟ, ᱢᱟ ᱟᱢ ᱦᱚᱸ ᱞᱟᱹᱭ ᱛᱟᱵᱚᱱ ᱢᱮ ᱱᱚᱣᱟ ᱤᱫᱤ ᱠᱟᱛᱮ ᱱᱟᱦᱟᱜ, ᱦᱳᱭ᱾ ᱢᱟᱱᱮ ᱯᱟᱹᱦᱤᱞ ᱟᱢ ᱪᱮᱫ ᱞᱮᱠᱟᱢ ᱟᱸᱡᱚᱢ ᱟᱠᱟᱫᱟ ᱟᱨ ᱱᱤᱛᱚᱜ ᱪᱮᱫ ᱞᱮᱠᱟᱢ ᱧᱮᱞ ᱮᱫᱟ, ᱟᱨ ᱱᱚᱣᱟ ᱠᱟᱛᱷᱟ ᱜᱮ ᱱᱤᱛᱚᱜ ᱫᱤᱥᱚᱢ ᱨᱮ ᱫᱚᱢᱮ ᱠᱚ ᱪᱚᱨᱪᱟᱭᱮᱫ ᱛᱟᱵᱚᱱᱟ᱾ ᱦᱳᱭ᱾ ᱱᱚᱜᱼᱚ ᱱᱟ ᱡᱟᱦᱟᱸ ᱛᱟᱭᱚᱢ ᱛᱤᱧ ᱞᱟᱹᱭ ᱠᱮᱫ ᱛᱟᱢᱟ ᱡᱮ ᱫᱤᱥᱚᱢ ᱨᱮ ᱱᱤᱛᱚᱜ ᱧᱮᱞᱚᱜ ᱠᱟᱱᱟ ᱟᱹᱛᱩ ᱡᱟᱠᱟᱛ ᱦᱚᱲ ᱠᱚ ᱡᱚᱢ ᱦᱚᱪᱚᱭᱮᱫ ᱠᱚᱣᱟ, ᱱᱚᱣᱟ ᱫᱚ ᱪᱟᱹᱞᱩ ᱟᱠᱟᱱᱟ᱾ ᱟᱨ ᱢᱤᱫ ᱵᱟᱨ ᱦᱚᱲ ᱟᱵᱚᱨᱮᱱ ᱯᱟᱨᱜᱟᱱᱟ ᱠᱚ ᱚᱱᱟ ᱠᱚ ᱵᱤᱨᱳᱫᱷ ᱮᱫᱟ ᱡᱮ ᱱᱚᱣᱟ ᱫᱚ ᱞᱟᱹᱠᱛᱤ ᱵᱟᱝ ᱠᱟᱱᱟ, ᱟᱹᱛᱩ ᱦᱚᱲ ᱡᱚᱢ ᱦᱚᱪᱚ ᱫᱚᱨᱠᱟᱨ ᱵᱟᱹᱱᱩᱜᱼᱟ᱾ ᱟᱫᱚ ᱚᱱᱟ ᱵᱤᱥᱚᱭ ᱨᱮᱵᱚᱱ ᱛᱷᱩᱛᱤᱭᱟ, ᱟᱢ ᱪᱮᱫ ᱮᱢ ᱞᱟᱹᱭ ᱮᱫᱟ? ᱦᱳᱭ, ᱟᱫᱚ ᱞᱟᱦᱟᱛᱮ ᱡᱟᱦᱟᱸ ᱞᱮᱠᱟ ᱱᱚᱣᱟ ᱥᱟᱛ ᱡᱚᱢ ᱫᱚ ᱟᱹᱰᱤ ᱦᱚᱲ ᱠᱚ ᱞᱟᱹᱭᱟ ᱡᱮ ᱟᱵᱚᱱᱟᱜ ᱫᱚ ᱵᱟᱝ ᱠᱟᱱᱟ, ᱟᱨ ᱱᱚᱣᱟ ᱫᱚ ᱫᱤᱠᱩ ᱥᱮᱫ ᱠᱷᱚᱱᱟᱜ ᱦᱤᱡᱩᱜ ᱠᱟᱱᱟ᱾ ᱟᱫᱚ ᱯᱟᱞᱮ ᱚᱱᱠᱟ ᱫᱚ ᱱᱟᱦᱟᱜ ᱟᱵᱚᱣᱟᱜ ᱨᱮᱦᱚᱸ ᱥᱟᱛ ᱫᱚ ᱢᱮᱱᱟᱜ ᱟᱱ ᱜᱮᱭᱟ᱾ ᱟᱫᱚ ᱱᱤᱛᱚᱜ ᱡᱟᱦᱟᱸ ᱞᱮᱠᱟ ᱧᱮᱞᱚᱜ ᱠᱟᱱᱟ ᱚᱱᱠᱟ ᱫᱚ ᱵᱟᱝ᱾ ᱟᱪᱪᱷᱟ, ᱟᱪᱪᱷᱟ᱾ ᱟᱫᱚ ᱩᱱᱫᱚ ᱱᱚᱝᱠᱟᱱᱟᱜ ᱠᱷᱚᱵᱚᱨ ᱠᱚ ᱵᱟᱰᱟᱭ ᱞᱮᱱᱠᱷᱟᱱ ᱟᱫᱚ ᱩᱱᱤ ᱠᱩᱲᱤ ᱜᱤᱫᱽᱨᱟᱹ ᱢᱤᱫᱴᱮᱱ ᱢᱚᱱᱮᱨᱮ ᱥᱟᱫ ᱡᱟᱜᱟᱜ ᱛᱟᱭᱟ᱾ ᱟᱨ ᱪᱮᱫ ᱪᱮᱫ ᱠᱚᱭ ᱠᱩᱥᱤᱭᱟᱜᱼᱟ, ᱪᱮᱫ ᱪᱮᱫ ᱠᱚ, ᱚᱱᱟ ᱫᱚ ᱮᱸᱜᱟᱛ ᱟᱯᱟᱛ ᱠᱷᱚᱱ ᱫᱚ ᱯᱟᱞᱮ ᱮᱴᱟᱜ ᱦᱚᱲ ᱫᱚ ᱵᱮᱥ ᱵᱟᱠᱚ ᱵᱟᱲᱟᱭᱟ᱾ ᱟᱫᱚ ᱚᱱᱟᱛᱮ ᱩᱱᱠᱤᱱ ᱫᱚᱠᱚ ᱱᱮᱣᱛᱟ ᱵᱟᱨᱛᱮ ᱤᱫᱤ ᱠᱤᱱᱟ ᱟᱨ ᱚᱱᱠᱟᱱᱟᱜ ᱡᱚᱢ ᱧᱩ ᱠᱚᱠᱚ ᱵᱮᱵᱚᱥᱛᱷᱟ ᱟᱹᱠᱤᱱᱟ᱾ ᱦᱮᱸ, ᱛᱚ ᱱᱤᱛᱚᱜ ᱢᱟ ᱱᱟᱦᱟᱜ ᱚᱱᱠᱟ ᱫᱚ ᱵᱟᱝ ᱧᱮᱞᱚᱜ ᱠᱟᱱᱟ᱾ ᱟᱫᱚ ᱚᱱᱟᱛᱮ ᱱᱤᱛᱚᱜ ᱫᱚ ᱯᱩᱨᱟᱹ ᱡᱟᱦᱟᱸ ᱞᱮᱠᱟ ᱧᱮᱞᱚᱜ ᱠᱟᱱᱟ, ᱚᱱᱟ ᱫᱚ ᱫᱤᱠᱩ ᱥᱮᱫ ᱠᱷᱚᱱᱟᱜ ᱜᱮ ᱵᱚᱞᱚ ᱟᱠᱟᱱᱟ᱾ ᱟᱫᱚ ᱚᱱᱟᱛᱮ ᱟᱹᱰᱤ ᱦᱚᱲ ᱠᱚ ᱞᱟᱹᱭᱟ ᱡᱮ ᱱᱚᱣᱟ ᱫᱚ ᱟᱵᱚᱱᱟᱜ ᱫᱚ ᱵᱟᱝ ᱠᱟᱱᱟ᱾ ᱥᱟᱵ ᱫᱚ ᱟᱵᱚᱱᱟᱜ ᱦᱚᱸ ᱢᱮᱱᱟᱜᱼᱟ, ᱛᱚᱵᱮ ᱥᱤᱥᱴᱮᱢ ᱴᱟᱜ ᱫᱚ ᱟᱞᱟᱫᱟ᱾ ᱟᱫᱚ ᱡᱮᱦᱮᱛᱩ ᱡᱟᱦᱟᱸ ᱞᱮᱠᱟ ᱟᱵᱚᱱᱟᱜ ᱥᱮᱨᱣᱟ ᱥᱟᱶᱛᱟ ᱨᱮ ᱢᱮᱱᱟᱜᱼᱟ, ᱚᱱᱠᱟ ᱠᱷᱟᱱ ᱫᱚ ᱴᱷᱤᱠᱟ᱾ ᱠᱟᱨᱚᱱ ᱫᱚ ᱦᱩᱭᱩᱜ ᱠᱟᱱᱟ, ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱚᱱᱟ ᱫᱚ ᱟᱵᱚ ᱵᱚᱱ ᱵᱟᱲᱟᱭᱟ ᱡᱮ ᱢᱤᱫᱴᱮᱱ ᱡᱚᱠᱷᱚᱱ ᱦᱚᱲ ᱪᱮᱛᱟᱱ ᱦᱚᱲᱮ ᱦᱤᱡᱩᱜᱼᱟ, ᱛᱟᱦᱚᱞᱮ ᱩᱱᱤ ᱦᱚᱲ ᱴᱷᱮᱱ ᱢᱤᱫᱴᱮᱱ ᱯᱚᱨᱡᱟᱯᱛᱚ ᱯᱚᱨᱤᱢᱟᱱ ᱯᱩᱥᱴᱤ ᱫᱚᱨᱠᱟᱨ ᱢᱮᱱᱟᱜᱼᱟ᱾ ᱦᱳᱭ᱾ ᱟᱨ ᱩᱱᱤᱭᱟᱜ ᱦᱚᱲᱢᱚ ᱱᱟᱭ ᱱᱟᱯᱟᱭ ᱛᱟᱦᱮᱱ ᱢᱟ᱾ ᱜᱤᱫᱽᱨᱟᱹ ᱱᱤᱯᱷᱩᱴᱮ ᱵᱮᱱᱟᱜ ᱢᱟ᱾ ᱜᱤᱫᱽᱨᱟᱹ ᱱᱤᱯᱷᱩᱴᱮ ᱵᱮᱱᱟᱜ ᱢᱟ, ᱚᱱᱟ ᱞᱮᱠᱟᱛᱮ ᱨᱳᱜᱽ ᱡᱟᱞᱟ ᱟᱞᱚ ᱦᱩᱭᱩᱜ ᱢᱟ, ᱚᱱᱟ ᱞᱮᱠᱟᱛᱮ ᱩᱱᱤ ᱡᱟᱦᱟᱸ ᱡᱟᱦᱟᱸ ᱠᱷᱟᱵᱟᱨ ᱪᱮᱛᱟᱱ ᱛᱮ ᱯᱩᱥᱴᱤ ᱦᱩᱭᱩᱜᱼᱟ, ᱚᱱᱠᱟᱱᱟᱜ ᱡᱚᱢ ᱧᱩ ᱚᱵᱚᱥᱥᱳᱭ ᱫᱚᱨᱠᱟᱨ ᱠᱟᱱᱟ᱾ ᱮᱠᱫᱚᱢ ᱫᱚᱨᱠᱟᱨ ᱠᱟᱱᱟ᱾ ᱦᱮᱸ, ᱩᱱᱤᱭᱟᱜ ᱡᱤᱨᱟᱹᱣ ᱫᱚᱨᱠᱟᱨ ᱢᱮᱱᱟᱜᱼᱟ, ᱡᱟᱹᱯᱤᱫ ᱫᱚᱨᱠᱟᱨ ᱢᱮᱱᱟᱜᱼᱟ᱾ ᱴᱷᱤᱠ ᱚᱱᱟ ᱞᱮᱠᱟᱛᱮ ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱱᱚᱣᱟ ᱢᱟ ᱚᱱᱟ ᱨᱮᱱᱟᱜ, ᱢᱟᱱᱮ, ᱩᱱᱤ ᱪᱤᱠᱟᱹ ᱞᱮᱠᱟᱛᱮ ᱵᱟᱹᱲᱤᱡᱚᱜᱼᱟᱭ, ᱚᱱᱠᱟ ᱜᱮ ᱦᱩᱭᱩᱜ ᱠᱟᱱᱟ᱾ ᱡᱮᱢᱚᱱ ᱥᱟᱛ ᱨᱚᱠᱚᱢ ᱯᱷᱚᱞ, ᱥᱟᱛ ᱨᱚᱠᱚᱢ ᱢᱤᱥᱴᱤ, ᱟᱫᱚ ᱚᱱᱟ ᱠᱚ ᱡᱩᱫᱤ ᱢᱤᱫ ᱫᱤᱱ ᱛᱮ ᱩᱱᱟᱹᱜ ᱮ ᱡᱚᱢᱟ, ᱢᱤᱫ ᱫᱤᱱ ᱛᱮᱫᱚ ᱯᱩᱥᱴᱤ ᱵᱟᱭ ᱦᱩᱭᱩᱜᱼᱟ᱾ ᱟᱨᱦᱚᱸ ᱡᱚᱢ ᱨᱮ ᱯᱨᱚᱵᱞᱮᱢ ᱦᱩᱭᱩᱜᱼᱟ᱾ ᱡᱚᱢ ᱨᱮ ᱯᱨᱚᱵᱞᱮᱢ ᱦᱩᱭᱩᱜᱼᱟ᱾ ᱦᱚᱡᱚᱢ ᱨᱮ᱾ ᱩᱱᱤ ᱦᱚᱡᱚᱢ ᱨᱮ ᱩᱱᱤᱭᱟᱜ ᱥᱚᱢᱚᱥᱥᱟ ᱛᱮᱭᱟᱨᱚᱜᱼᱟ᱾ ᱟᱫᱚ ᱚᱱᱟᱛᱮ ᱤᱧ ᱫᱩᱧ ᱢᱚᱱᱮᱭᱟ, ᱚᱱᱠᱟ ᱫᱚ ᱥᱟᱫ ᱫᱚ ᱵᱟᱝ ᱴᱷᱤᱠᱟᱜ ᱠᱟᱱᱟ ᱟᱨᱠᱤ᱾ ᱟᱪᱪᱷᱟ, ᱢᱤᱥᱴᱟᱨ ᱰᱷᱮᱬᱮ, ᱛᱟᱦᱚᱞᱮ ᱱᱚᱜᱼᱚᱭ ᱡᱮ ᱥᱮᱫᱟᱭᱟᱜ ᱡᱟᱦᱟᱸ ᱞᱮᱠᱟᱧ ᱞᱟᱹᱭ ᱠᱮᱫ ᱛᱟᱵᱚᱱᱟ ᱡᱮ ᱥᱮᱫᱟᱭ ᱫᱚ ᱚᱱᱮ ᱫᱟᱫᱟᱭ ᱞᱟᱹᱭ ᱠᱮᱫ ᱞᱮᱠᱟ ᱯᱳᱭᱞᱳ ᱫᱚᱠᱚ ᱱᱮᱣᱛᱟ ᱠᱤᱱᱟ, ᱟᱫᱚ ᱱᱮᱣᱛᱟ ᱛᱚ ᱫᱤᱱ ᱛᱚ ᱵᱟᱢ ᱱᱮᱣᱛᱟ ᱫᱟᱲᱮᱭᱟᱭᱟ᱾ ᱵᱟᱝ, ᱵᱟᱝ, ᱵᱟᱝ᱾ ᱛᱟᱦᱚᱞᱮ ᱠᱚ ᱱᱮᱣᱛᱟ ᱞᱮᱠᱤᱱ ᱠᱷᱟᱱ ᱫᱚ ᱦᱟᱸᱜ ᱢᱤᱫᱴᱟᱝ ᱥᱤᱢ ᱥᱟᱺᱰᱤ ᱠᱚ ᱜᱚᱡᱮᱭᱟ, ᱯᱟᱛᱲᱟ ᱯᱤᱴᱷᱟᱹᱭᱟᱠᱚ, ᱟᱨ ᱡᱤᱞ ᱫᱟᱠᱟ ᱟᱹᱠᱤᱱᱟ ᱠᱚ, ᱟᱨ ᱜᱮᱸᱫᱟᱜ ᱨᱩ ᱟᱹᱠᱤᱱᱟ ᱠᱚ᱾ ᱟᱪᱪᱷᱟ᱾ ᱟᱫᱚ ᱚᱱᱟ ᱫᱚ ᱢᱤᱫ ᱫᱤᱱ ᱜᱮ ᱦᱩᱭᱩᱜᱼᱟ᱾ ᱦᱳᱭ, ᱢᱤᱫ ᱫᱤᱱ ᱜᱮ ᱦᱩᱭᱩᱜᱼᱟ᱾ ᱮᱨᱯᱚᱨ ᱛᱟᱦᱚᱞᱮ ᱱᱩᱠᱩ ᱫᱚ ᱟᱱᱟᱨ ᱵᱟᱱᱟᱨ ᱫᱚ ᱛᱟᱦᱮᱱ ᱛᱟᱠᱚᱣᱟ᱾ ᱛᱟᱦᱮᱱ ᱛᱟᱠᱚᱣᱟ, ᱦᱳᱭ᱾ ᱟᱫᱚ ᱚᱱᱠᱟ ᱜᱮ ᱦᱟᱸᱜ ᱦᱤᱨᱤ ᱟᱹᱜᱩᱭᱟᱠᱚ, ᱧᱮᱞ ᱟᱹᱜᱩᱭᱟᱠᱚ, ᱟᱨ ᱚᱱᱠᱟᱱᱟᱜ ᱜᱮ ᱡᱚᱢ ᱧᱩ ᱠᱚ ᱤᱫᱤᱭᱟᱠᱚ᱾ ᱦᱳᱭ, ᱯᱤᱴᱷᱟᱹ ᱞᱟᱴᱷᱟ ᱠᱚ᱾ ᱯᱤᱴᱷᱟᱹ ᱞᱟᱴᱷᱟ ᱠᱚ, ᱦᱳᱭ᱾ ᱡᱚ ᱵᱤᱞᱤ ᱠᱚ, ᱡᱟᱦᱟᱱᱟᱜ ᱠᱚ, ᱚᱱᱟ ᱦᱚᱸ᱾ ᱦᱳᱭ᱾ ᱟᱫᱚ ᱚᱱᱟ ᱯᱟᱹᱦᱤᱞᱟᱜ ᱥᱤᱥᱴᱮᱢ ᱵᱟᱫ ᱠᱟᱛᱮ ᱱᱚᱜᱼᱚᱭ ᱡᱮ ᱱᱟᱣᱟ ᱥᱤᱥᱴᱮᱢ ᱦᱮᱡ ᱮᱱ ᱫᱚ, ᱱᱚᱣᱟ ᱫᱚ ᱪᱮᱫ ᱞᱮᱠᱟ ᱫᱤᱥᱚᱢ ᱦᱚᱲ ᱛᱮᱠᱚ ᱜᱚᱴᱟ ᱟᱠᱟᱫᱟ ᱥᱮ ᱚᱠᱟ ᱞᱮᱠᱟ? ᱚᱱᱠᱟᱱ ᱠᱷᱚᱵᱚᱨᱮᱢ ᱵᱟᱲᱟᱭᱟ ᱡᱮ ᱢᱟᱹᱡᱷᱤ ᱠᱚ ᱜᱚᱴᱟ ᱠᱮᱫᱟ, ᱱᱮᱛᱟᱨ ᱠᱷᱚᱱ ᱫᱚ ᱱᱚᱝᱠᱟ ᱟᱹᱛᱩ ᱡᱟᱠᱟᱛ ᱡᱚᱢ ᱦᱚᱪᱚ ᱠᱚᱯᱮ? ᱵᱟᱝᱟ, ᱚᱱᱠᱟᱱᱟᱜ ᱜᱚᱴᱟ ᱠᱷᱚᱵᱚᱨ ᱫᱚ ᱵᱟᱹᱱᱩᱜᱼᱟ᱾ ᱵᱚᱨᱚᱝ ᱱᱤᱛᱚᱜ ᱡᱟᱦᱟᱸ ᱪᱟᱹᱞᱩ ᱟᱠᱟᱱᱟ, ᱱᱚᱣᱟ ᱵᱟᱠᱷᱨᱟ ᱛᱮ ᱱᱟᱦᱟᱜ ᱠᱚ ᱵᱤᱨᱳᱫᱷ ᱫᱟ ᱵᱚᱨᱚᱝ᱾ ᱵᱤᱨᱳᱫᱷ ᱮᱫᱟ ᱵᱚᱨᱚᱝ᱾ ᱱᱚᱣᱟ ᱱᱤᱛᱚᱜ ᱡᱟᱦᱟᱸ ᱞᱮᱠᱟ ᱪᱟᱹᱞᱩ ᱟᱠᱟᱱᱟ, ᱚᱱᱟ ᱫᱚ ᱵᱤᱨᱳᱫᱷ ᱜᱮ ᱫᱚᱨᱠᱟᱨᱚᱜ ᱠᱟᱱᱟ ᱟᱨ ᱵᱤᱨᱳᱫᱷ ᱦᱚᱸᱠᱚ ᱵᱤᱨᱳᱫᱷᱮᱫ ᱜᱮᱭᱟ᱾ ᱟᱫᱚ ᱵᱤᱨᱳᱫᱷ ᱪᱮᱫᱟᱜ ᱫᱚᱨᱠᱟᱨᱚᱜ ᱠᱟᱱᱟ? ᱪᱮᱫ ᱚᱥᱩᱵᱤᱫᱷᱟ ᱠᱟᱱᱟ ᱱᱚᱣᱟ ᱫᱚ? ᱟᱫᱚ ᱚᱥᱩᱵᱤᱫᱷᱟ ᱫᱚ ᱟᱹᱰᱤ ᱞᱮᱠᱟ ᱦᱩᱭᱩᱜ ᱠᱟᱱᱟ᱾ ᱚᱥᱩᱵᱤᱫᱷᱟ ᱟᱹᱰᱤ ᱞᱮᱠᱟ ᱦᱩᱭᱩᱜ ᱠᱟᱱᱟ, ᱡᱮᱢᱚᱱ ᱱᱚᱜᱼᱚᱭ ᱩᱱᱟᱹᱜ ᱥᱟᱸᱜᱮ ᱦᱚᱲ ᱵᱚᱱ ᱡᱚᱢ ᱦᱚᱪᱚᱭᱮᱫ ᱠᱚᱣᱟ, ᱱᱚᱣᱟ ᱢᱤᱫᱴᱟᱝ ᱠᱟᱹᱣᱰᱤ ᱨᱮᱱᱟᱜ ᱠᱷᱚᱨᱪᱟᱜ ᱠᱟᱱ ᱜᱮᱭᱟ, ᱚᱡᱚᱛᱷᱟ ᱠᱷᱚᱨᱪᱟᱜ ᱠᱟᱱᱟ᱾ ᱠᱟᱹᱣᱰᱤ ᱠᱷᱚᱨᱪᱟᱜ ᱢᱟᱱᱮ ᱠᱟᱱᱟ᱾ ᱡᱟᱦᱟᱸᱭ ᱡᱚᱢ ᱦᱚᱪᱚ ᱫᱚᱨᱠᱟᱨ, ᱦᱚᱸ᱾ ᱮᱴᱟᱜ ᱦᱚᱲ ᱠᱚ ᱡᱚᱢᱟ᱾ ᱮᱴᱟᱜ ᱦᱚᱲ ᱠᱚ ᱡᱚᱢ ᱮᱫᱟ᱾ ᱡᱟᱦᱟᱸᱭᱮ ᱰᱮᱞᱤᱵᱷᱟᱨᱤ ᱠᱟᱱᱟ, ᱩᱱᱤ ᱢᱟ ᱛᱤᱱᱟᱹᱜ ᱡᱚᱢᱟ ᱤᱱᱟᱹᱜ ᱜᱮ ᱡᱚᱢᱟ᱾ ᱦᱳᱭ, ᱦᱳᱭ᱾ ᱛᱟᱦᱞᱮ ᱡᱟᱦᱟᱸᱭ ᱵᱟᱠᱚ ᱰᱮᱞᱤᱵᱷᱟᱨᱤ ᱠᱟᱱᱟ, ᱩᱱᱠᱩ ᱦᱚᱸ ᱚᱱᱟ ᱡᱮᱢᱚᱱ ᱠᱚ ᱰᱮᱞᱤᱵᱷᱟᱨᱤ ᱠᱟᱱ ᱞᱮᱠᱟ ᱡᱚᱢ ᱦᱚᱪᱚᱭᱮᱫ ᱠᱚᱣᱟ, ᱦᱳᱭ, ᱦᱳᱭ, ᱩᱱᱠᱩ ᱦᱚᱸ ᱚᱱᱠᱟᱱᱟᱜ ᱠᱚ᱾ ᱟᱪᱪᱷᱟ, ᱟᱪᱪᱷᱟ, ᱟᱪᱪᱷᱟ᱾ ᱦᱮᱸ, ᱩᱱᱠᱩ ᱦᱚᱸ ᱚᱱᱠᱟ ᱞᱮᱠᱟ ᱜᱮ ᱦᱟᱸᱜ ᱵᱩᱡᱷᱟᱹᱜ ᱠᱟᱱᱟ᱾ ᱦᱳᱭ᱾ ᱟᱫᱚ ᱱᱟᱦᱟᱜ ᱚᱱᱟ ᱫᱚ ᱫᱚᱢᱮ ᱫᱚ ᱤᱧ ᱫᱚ ᱱᱟᱦᱟᱜ ᱱᱟᱯᱟᱭ ᱢᱮᱱᱛᱮ ᱫᱚ ᱱᱟᱦᱟᱜ ᱵᱟᱹᱧ ᱵᱩᱡᱷᱟᱹᱣᱮᱫᱼᱟ᱾ ᱟᱫᱚ ᱱᱟᱦᱟᱜ ᱡᱚᱠᱷᱚᱱ ᱟᱨᱚ ᱢᱩᱪᱟᱹᱫ ᱵᱮᱲᱟ ᱨᱮ ᱱᱟᱦᱟᱜ ᱠᱚ ᱜᱟᱞᱢᱟᱨᱟᱣ ᱢᱟ, ᱦᱳᱭ, ᱟᱫᱚ ᱵᱚᱱ ᱪᱟᱞᱟᱜ ᱠᱟᱱᱟ, ᱟᱫᱚ ᱱᱟᱦᱟᱜ ᱱᱤᱛᱚᱜ ᱢᱟ ᱞᱟᱹᱭᱫᱟᱭ, ᱱᱚᱣᱟ ᱵᱚᱡᱷᱟ ᱢᱟ ᱟᱵᱚᱱᱟᱜ ᱠᱟᱱᱟ, ᱟᱵᱚ ᱜᱮᱵᱚᱱ ᱧᱮᱞ ᱢᱟ᱾ ᱢᱟᱱᱮ ᱠᱚᱲᱟ ᱨᱮᱱ ᱟᱯᱟᱛ ᱮᱸᱜᱟᱛ ᱜᱮᱠᱤᱱ ᱧᱮᱞᱟ ᱦᱟᱸᱜ᱾ ᱦᱳᱭ, ᱚᱱᱟ ᱱᱟᱦᱟᱜ ᱩᱱᱤ ᱞᱟᱹᱭ ᱦᱚᱴᱚ, ᱢᱮᱱ ᱦᱚᱴᱚᱣᱟᱭ ᱠᱟᱱᱟ᱾ ᱟᱪᱪᱷᱟ, ᱟᱪᱪᱷᱟ, ᱟᱪᱪᱷᱟ᱾ ᱟᱫᱚ ᱱᱟᱦᱟᱜ ᱤᱧ ᱫᱩᱧ ᱢᱚᱱᱮᱭᱟ, ᱡᱚᱠᱷᱚᱱ ᱱᱩᱱᱟᱹᱜ ᱮᱢ ᱠᱷᱚᱨᱪᱟ ᱫᱟᱲᱮᱭᱟᱫᱟ, ᱥᱩᱠᱨᱤᱢ ᱫᱮᱠᱷᱟᱣ ᱠᱮᱭᱟ, ᱛᱟᱦᱞᱮ ᱩᱱᱤ ᱡᱮ ᱟᱢᱤᱡ ᱦᱚᱯᱚᱱ ᱮᱨᱟ ᱠᱟᱱᱟᱭ, ᱩᱱᱤ ᱢᱤᱫᱴᱟᱝ ᱦᱟᱢᱟᱞ ᱦᱚᱲᱢᱚ ᱠᱟᱱᱟᱭ, ᱡᱟᱛᱮ ᱱᱟᱭᱛᱮ ᱱᱟᱯᱟᱭ ᱛᱮ ᱨᱟᱣᱟᱞᱚᱜ ᱢᱟᱭ, ᱚᱱᱟ ᱞᱟᱹᱜᱤᱫ ᱫᱚ ᱠᱷᱚᱨᱪᱟ ᱫᱚ ᱮᱢᱚᱜ ᱫᱚ ᱡᱟᱞᱟᱢ ᱵᱩᱡᱷᱟᱹᱣᱮᱫᱼᱟ᱾ ᱟᱨ ᱱᱚᱰᱮ ᱫᱚ ᱱᱟᱦᱟᱜ ᱩᱱᱟᱹᱜ ᱥᱟᱸᱜᱮ ᱦᱚᱲ, ᱩᱱᱟᱹᱜ ᱵᱮᱵᱚᱥᱛᱷᱟ ᱠᱟᱛᱮ ᱱᱟᱦᱟᱜ ᱮᱢ ᱡᱚᱢ ᱦᱚᱪᱚᱭᱮᱫ ᱠᱚᱣᱟ, ᱚᱱᱟ ᱦᱚᱸ ᱟᱢᱟᱜ ᱵᱟᱝ ᱠᱩᱲᱟᱹᱜ ᱠᱟᱱ ᱨᱮᱦᱚᱸ ᱦᱟᱹᱱᱤ ᱦᱟᱛᱚᱢ ᱴᱷᱮᱱ, ᱢᱟᱢᱚ ᱴᱷᱮᱱ ᱡᱮ ᱠᱷᱚᱡᱚᱜ ᱠᱟᱱᱟ ᱡᱮ ᱱᱚᱝᱠᱟ ᱦᱟᱥᱟᱢ ᱵᱚᱱᱫᱚᱠ ᱠᱟᱫᱟ᱾ ᱦᱳᱭ, ᱦᱟᱥᱟᱢ ᱵᱚᱱᱫᱚᱠ ᱠᱟᱫᱟ, ᱱᱚᱝᱠᱟ ᱠᱟᱛᱮ ᱱᱟᱦᱟᱜ ᱦᱩᱭᱩᱜ ᱠᱟᱱᱟ᱾ ᱟᱫᱚ ᱱᱟᱦᱟᱜ ᱤᱧ ᱫᱚ ᱚᱱᱟ ᱫᱚ ᱦᱟᱸᱜ ᱫᱚᱢᱮ ᱵᱟᱹᱧ ᱠᱩᱥᱤ ᱥᱟᱹᱛᱟᱹᱜ ᱠᱟᱱᱟ᱾ ᱟᱫᱚ ᱱᱚᱣᱟ ᱫᱚ ᱱᱚᱝᱠᱟ ᱜᱮ ᱱᱟᱯᱟᱭᱚᱜᱼᱟ, ᱱᱚᱝᱠᱟᱛᱮ ᱱᱟᱯᱟᱭᱚᱜᱼᱟ ᱤᱧ ᱫᱩᱧ ᱢᱚᱱᱮᱭᱟ᱾ ᱱᱩᱭ ᱫᱚ ᱱᱟᱦᱟᱜ ᱦᱟᱛᱚᱢ ᱠᱚ ᱢᱟᱢᱚᱛ ᱠᱚ ᱮᱱᱛᱮ ᱯᱚᱨ ᱯᱚᱨ ᱱᱟᱦᱟᱜ ᱠᱚ ᱤᱫᱤ ᱦᱚᱴᱚᱣᱟᱭ ᱢᱟ᱾ ᱚᱱᱟᱜᱮ ᱱᱟᱯᱟᱭᱚᱜᱼᱟ᱾ ᱢᱟᱱᱮ ᱮᱸᱰᱮᱠᱷᱟᱱ ᱞᱮᱛᱟᱲ ᱜᱮ ᱞᱮᱛᱟᱲ ᱜᱮ, ᱦᱳᱭ᱾ ᱧᱟᱢᱟ᱾ ᱟᱨ ᱡᱟᱦᱟᱸ ᱚᱱᱮ ᱦᱟᱸᱜ ᱡᱮ ᱢᱤᱫ ᱫᱤᱱ ᱛᱮ ᱡᱟᱦᱟᱸ ᱠᱚ ᱤᱫᱤᱭᱮᱫ ᱫᱚ, ᱡᱟᱦᱟᱸ ᱯᱚᱭᱥᱟ ᱠᱟᱹᱣᱰᱤ ᱦᱟᱛᱚᱢ ᱢᱟᱢᱚ ᱴᱷᱮᱱ ᱠᱚ ᱫᱟᱹᱵᱤᱭᱮᱫ ᱫᱚ ᱱᱟᱦᱟᱜ, ᱡᱮ ᱱᱚᱰᱮ ᱦᱟᱸᱜ 7 ᱡᱚᱱ ᱵᱚᱱ ᱪᱟᱞᱟᱜᱼᱟ, ᱟᱢ ᱛᱟᱦᱞᱮ ᱤᱧᱟᱹᱜ ᱢᱟ ᱯᱚᱭᱥᱟ ᱵᱟᱝ ᱠᱩᱲᱟᱹᱜ ᱠᱟᱱᱟ, ᱛᱚ ᱮᱱ ᱦᱚᱲ ᱴᱷᱮᱱ ᱫᱷᱟᱨ ᱩᱫᱷᱟᱹᱨ ᱠᱟᱛᱮ ᱨᱮᱦᱚᱸ ᱤᱧᱟᱹᱜ ᱥᱟᱹᱠᱩᱭ ᱨᱮᱫᱚᱧ ᱫᱮᱠᱷᱟᱜ ᱜᱮᱭᱟ᱾ ᱫᱮᱠᱷᱟᱣ ᱜᱤᱭᱟᱹᱧ᱾ ᱫᱮᱠᱷᱟᱣ ᱜᱤᱭᱟᱹᱧ᱾ ᱛᱟᱦᱞᱮ ᱚᱱᱟ ᱯᱩᱭᱥᱟᱹ ᱠᱟᱹᱣᱰᱤ ᱡᱩᱫᱤ ᱩᱱᱤ ᱡᱟᱦᱟᱸᱭ ᱦᱟᱢᱟᱞ ᱦᱚᱲᱢᱚ ᱟᱠᱟᱱ, ᱩᱱᱤᱭᱟᱜ ᱦᱚᱲᱢᱚ ᱨᱮ ᱡᱟᱦᱟᱸᱭ ᱦᱤᱡᱩᱜ ᱠᱟᱱ ᱫᱚ ᱱᱟᱦᱟᱜ ᱱᱟᱣᱟ ᱯᱮᱲᱟ, ᱦᱮᱸ ᱥᱮ, ᱩᱱᱤ ᱱᱟᱯᱟᱭ ᱛᱮ ᱦᱟᱨᱟ ᱵᱩᱨᱩᱜ ᱢᱟᱭ, ᱩᱱᱤ ᱱᱟᱯᱟᱭ ᱛᱮ ᱟᱬᱜᱚᱱ ᱢᱟᱭ, ᱚᱱᱟ ᱯᱚᱭᱥᱟ ᱜᱮ ᱡᱩᱫᱤ ᱩᱱᱤ ᱮᱢ ᱦᱩᱭ ᱠᱚᱜᱼᱟ, ᱛᱟᱦᱞᱮ ᱩᱱᱤᱭᱟᱜ ᱱᱟᱯᱟᱭ ᱦᱩᱭ ᱠᱚᱜᱼᱟ ᱡᱟᱹᱱᱤᱡ ᱠᱷᱟᱱ᱾ ᱨᱟᱱ ᱠᱚ ᱡᱟᱦᱟᱸ ᱫᱚ ᱨᱟᱱ ᱠᱚ, ᱢᱩᱨᱜᱟᱹᱱ ᱠᱚ, ᱮᱢᱟᱱ ᱪᱤᱠᱟᱹᱱ ᱠᱚ ᱱᱟᱦᱟᱜ ᱮᱱᱛᱮ᱾ ᱥᱚᱨᱠᱟᱨ ᱠᱷᱚᱱ ᱢᱟ ᱢᱮᱱᱟᱜ ᱜᱮ᱾ ᱚᱱᱟ ᱢᱟ ᱢᱮᱱᱟᱜ ᱟᱠᱟᱫ ᱜᱮᱭᱟ ᱱᱟᱜ᱾ ᱟᱨᱦᱚᱸ ᱡᱟᱦᱟᱸ ᱠᱚ ᱜᱷᱟᱴᱛᱤ ᱡᱩᱫᱤ ᱛᱟᱦᱮᱱ ᱦᱳᱭ, ᱟᱨᱚ ᱜᱷᱟᱴᱛᱤ ᱛᱟᱦᱮᱱ ᱠᱷᱟᱱ, ᱚᱱᱟ ᱡᱟᱹᱱᱤᱡ ᱠᱷᱟᱱ ᱱᱟᱯᱟᱭ ᱠᱚᱜᱼᱟ ᱚᱱᱠᱟᱱᱟᱜ᱾ ᱟᱫᱚ ᱯᱟᱹᱦᱤᱞ ᱫᱚ ᱦᱟᱸᱜ ᱱᱚᱝᱠᱟ ᱦᱚᱸ ᱛᱷᱩᱛᱤ ᱟᱸᱡᱚᱢ ᱦᱩᱭ ᱠᱟᱱᱟ ᱡᱮ ᱡᱟᱦᱟᱸᱭ ᱡᱩᱫᱤ ᱟᱹᱛᱩ ᱨᱮ ᱢᱤᱫᱴᱟᱝ ᱵᱟᱹᱦᱩ ᱜᱤᱫᱽᱨᱟᱹ ᱮᱱᱛᱮ ᱱᱚᱝᱠᱟ ᱚᱯᱡᱚᱲ ᱢᱮᱱᱟᱭᱟ, ᱟᱫᱚ ᱛᱮᱦᱮᱧ ᱡᱩᱫᱤ ᱟᱯᱮ ᱡᱤᱞ ᱫᱟᱠᱟ ᱯᱮ ᱩᱛᱩ ᱠᱮᱫᱟ ᱥᱮ ᱦᱟᱹᱠᱩ ᱫᱟᱜ ᱯᱮ ᱩᱛᱩ ᱠᱮᱫᱟ, ᱦᱮᱸ, ᱦᱮᱸ᱾ ᱟᱫᱚ ᱠᱚ ᱞᱟᱹᱭᱟ, "ᱮ ᱫᱩ, ᱯᱷᱟᱱᱱᱟ ᱵᱟᱹᱦᱩ ᱱᱚᱝᱠᱟ ᱢᱮᱱᱟᱭᱟ, ᱦᱳᱭ, ᱠᱟᱹᱡ ᱤᱫᱤ ᱦᱚᱴᱚᱣᱟᱭ ᱯᱮ᱾" ᱦᱳᱭ᱾ ᱱᱚᱝᱠᱟ ᱵᱚᱱ ᱮᱢᱟ ᱠᱚ ᱛᱟᱦᱮᱸᱫ᱾ ᱦᱮᱸ, ᱦᱮᱸ᱾ ᱱᱤᱛᱚᱜ ᱫᱚ ᱟᱵᱚ ᱫᱚ ᱟᱭᱳ ᱚᱲᱟᱜ ᱠᱷᱚᱱ ᱟᱹᱛᱩ ᱦᱚᱲ ᱜᱮ ᱟᱨᱚ ᱵᱚᱱ ᱡᱚᱢ ᱦᱚᱪᱚᱭᱮᱫ ᱠᱚᱣᱟ᱾ ᱟᱹᱛᱩ ᱦᱚᱲ ᱵᱚᱱ ᱡᱚᱢ ᱦᱚᱪᱚᱭᱮᱫ ᱩᱞᱴᱟᱹᱜ ᱠᱟᱱᱟ᱾ ᱩᱞᱴᱟᱹᱜ ᱠᱟᱱᱟ᱾ ᱟᱵᱚ ᱫᱚ ᱩᱱᱤ ᱵᱚᱱ ᱡᱚᱢ ᱦᱚᱪᱚᱭᱮᱭᱟ ᱡᱟᱦᱟᱸᱭ ᱚᱯᱡᱚᱲ ᱟᱠᱟᱱᱟᱭ᱾ ᱦᱳᱭ᱾ ᱦᱮᱸ ᱥᱮ? ᱟᱹᱛᱩ ᱠᱷᱚᱱ᱾ ᱟᱨ ᱯᱮᱲᱟ ᱯᱟᱹᱲᱦᱟᱹ ᱠᱚᱵᱚᱱ ᱞᱟᱹᱭ ᱠᱮᱫ ᱡᱮ ᱢᱤᱫ ᱫᱤᱱ ᱫᱚ ᱢᱟᱢᱤ ᱛᱤᱠᱤᱱ ᱠᱤᱱ ᱦᱤᱡᱩᱜᱼᱟ, ᱢᱤᱫ ᱫᱤᱱ ᱠᱟᱠᱤ ᱦᱤᱡᱩᱜᱼᱟ, ᱢᱤᱫ ᱫᱤᱱ ᱦᱟᱛᱚᱢᱮ ᱦᱤᱡᱩᱜᱼᱟ᱾ ᱛᱟᱦᱞᱮ ᱥᱚᱯᱛᱟᱦᱚ ᱨᱮ ᱢᱤᱫ ᱫᱤᱱ ᱠᱟᱛᱮ ᱠᱚ ᱦᱤᱡᱩᱜᱼᱟ᱾ ᱛᱟᱦᱞᱮ ᱱᱟᱯᱟᱭ ᱱᱟᱯᱟᱭ ᱡᱚᱢ ᱦᱚᱸᱭ ᱧᱟᱢ ᱮᱫᱟ ᱟᱨ ᱢᱚᱱᱮ ᱡᱤᱣᱤ ᱦᱚᱸ ᱵᱟᱝᱟ ᱨᱟᱹᱥᱠᱟᱹ ᱨᱮ᱾ ᱨᱟᱹᱥᱠᱟᱹ ᱨᱮ ᱛᱟᱦᱮᱸ᱾ ᱫᱤᱞ ᱫᱟᱲᱮ ᱥᱤᱨᱡᱟᱹᱜ ᱠᱟᱱ ᱛᱟᱭᱟ, ᱦᱳᱭ᱾ ᱵᱟᱝ ᱤᱧ ᱥᱟᱶᱛᱮ ᱦᱚᱲ ᱢᱮᱱᱟᱜ ᱠᱚᱣᱟ᱾ ᱦᱚᱲ ᱢᱮᱱᱟᱜ ᱠᱚᱣᱟ, ᱦᱳᱭ, ᱦᱳᱭ᱾ ᱟᱫᱚ ᱱᱚᱣᱟ ᱫᱚ ᱚᱱᱮ ᱡᱮ ᱡᱟᱦᱟᱸᱭ ᱞᱟᱹᱭ ᱠᱮᱫ ᱞᱮᱠᱟ ᱡᱮ ᱢᱤᱫ ᱫᱤᱱ ᱛᱮ ᱟᱢᱫᱟ ᱵᱚᱱ ᱮᱢᱟᱭ ᱠᱟᱱᱟ, ᱟᱨ ᱚᱸᱰᱮ ᱡᱟᱦᱟᱸ ᱩᱱᱟᱹᱜ ᱦᱚᱲ ᱠᱚ ᱛᱟᱦᱮᱱ ᱠᱟᱱᱟ, ᱛᱮᱦᱮᱧ ᱫᱚ ᱦᱟᱺᱰᱤᱭᱟᱠᱚ, ᱯᱟᱹᱣᱨᱟᱹᱭᱟᱠᱚ, ᱡᱤᱞᱟᱠᱚ, ᱛᱟᱦᱞᱮ ᱩᱱᱤ ᱡᱟᱹᱯᱤᱫ ᱦᱚᱸ ᱥᱩᱫᱷᱟᱹ ᱵᱟᱭ ᱧᱟᱢᱟ, ᱡᱤᱨᱟᱹᱣ ᱦᱚᱸ ᱵᱟᱭ ᱧᱟᱢᱟ᱾ ᱮᱠᱫᱚᱢ ᱵᱟᱭ ᱧᱟᱢᱟ᱾ ᱛᱟᱦᱞᱮ ᱫᱚ ᱠᱷᱚᱛᱤ ᱜᱮ ᱦᱩᱭᱩᱜ ᱠᱟᱱᱟ ᱵᱮᱥᱤ᱾ ᱦᱮᱸ, ᱠᱷᱚᱛᱤ ᱜᱮ ᱦᱩᱭᱩᱜ ᱠᱟᱱᱟ, ᱞᱟᱵᱷ ᱫᱚ ᱵᱟᱝ ᱦᱩᱭᱩᱜ ᱠᱟᱱᱟ᱾ ᱛᱟᱦᱞᱮ ᱱᱚᱣᱟ ᱛᱮᱜᱮ ᱯᱟᱞᱮᱫ ᱢᱟᱹᱡᱷᱤ ᱠᱚ ᱯᱟᱨᱜᱟᱱᱟ ᱠᱚᱫᱚ ᱠᱚ ᱵᱤᱨᱳᱫᱷ ᱫᱟ ᱡᱮ ᱱᱟᱦᱟᱜ ᱡᱟᱦᱟᱸ ᱞᱮᱠᱟ ᱥᱟᱛ ᱡᱚᱢ ᱵᱚᱱ ᱪᱟᱹᱞᱩ ᱠᱟᱫᱟ, ᱚᱱᱟ ᱫᱚ ᱥᱚᱴᱷᱤᱠᱟᱜ ᱫᱚ ᱵᱟᱝ ᱠᱟᱱᱟ᱾ ᱥᱮᱫᱟᱭ ᱡᱟᱦᱟᱸ ᱞᱮᱠᱟ ᱛᱟᱦᱮᱸ ᱠᱟᱱᱟ ᱡᱮ ᱟᱭᱳ ᱵᱟᱵᱟ ᱜᱮ ᱥᱮ ᱯᱮᱲᱟ ᱯᱟᱹᱲᱦᱟᱹ ᱠᱚ ᱛᱟᱭᱚᱢ ᱢᱟᱲᱟᱝ, ᱛᱟᱭᱚᱢ ᱢᱟᱲᱟᱝ, ᱥᱮ ᱢᱤᱫ ᱫᱷᱟᱣ ᱱᱮᱣᱛᱟ ᱵᱟᱨᱛᱮ ᱠᱟᱛᱮ ᱩᱱᱠᱤᱱ ᱵᱚᱱ ᱡᱚᱢ ᱦᱚᱪᱚ ᱠᱤᱱᱟ᱾ ᱟᱨ ᱩᱱᱤᱭᱟᱜ ᱱᱤᱛᱚᱜ ᱡᱟᱦᱟᱸ ᱞᱮᱠᱟ ᱫᱚᱨᱠᱟᱨᱚᱜ ᱠᱟᱱᱟ ᱡᱮ ᱥᱚᱨᱠᱟᱨ ᱠᱷᱚᱱ ᱠᱟᱨᱰ ᱵᱮᱱᱟᱣ ᱠᱟᱛᱮ ᱩᱱᱤᱭᱟᱜ ᱨᱟᱱ ᱠᱚ, ᱢᱩᱨᱜᱟᱹᱱ ᱠᱚ, ᱚᱱᱟ ᱠᱚ ᱱᱚᱡᱚᱨ ᱫᱚᱦᱚ ᱫᱚᱨᱠᱟᱨ ᱠᱟᱱᱟ᱾ ᱦᱳᱭ, ᱦᱳᱭ᱾ ᱟᱫᱚ ᱟᱵᱚ ᱫᱚ ᱡᱮ ᱚᱡᱚᱛᱷᱟ ᱵᱚᱱ ᱠᱷᱚᱨᱪᱟᱭᱮᱫᱟ, ᱱᱚᱣᱟ ᱢᱤᱫᱴᱟᱝ ᱵᱟᱹᱲᱤᱡᱚᱜ ᱠᱟᱱᱟ᱾ ᱟᱨ ᱩᱱᱠᱩ ᱟᱛᱳ ᱦᱚᱲ ᱦᱚᱸᱠᱚ ᱨᱟᱹᱥᱠᱟᱹᱜ ᱠᱟᱱᱟ ᱡᱮ ᱟᱞᱮ ᱫᱚ ᱵᱟᱭ ᱞᱟᱹᱭᱟᱫ ᱞᱮᱭᱟ᱾ ᱢᱟᱥᱮ᱾ ᱦᱮᱸ᱾ ᱠᱷᱟᱹᱞᱤ ᱚᱱᱟ ᱥᱩᱢᱩᱝ ᱢᱟ ᱵᱟᱝᱟ, ᱱᱚᱜᱼᱚᱭ ᱢᱚᱱᱮ ᱠᱟᱜ ᱢᱮ ᱱᱚᱝᱠᱟᱱ ᱨᱟᱹᱥᱤ ᱟᱹᱛᱩ ᱠᱷᱚᱱ ᱚᱱᱮᱢ ᱯᱮᱲᱟ ᱟᱠᱟᱱᱟ, ᱠᱩᱲᱤ ᱜᱤᱫᱽᱨᱟᱹᱢ ᱮᱢ ᱟᱠᱟᱫᱮᱭᱟ, ᱚᱸᱰᱮ ᱟᱹᱰᱤ ᱠᱚ ᱨᱟᱥᱤᱭᱟ, ᱟᱨ ᱟᱢ ᱱᱚᱰᱮ ᱜᱩᱲᱟᱹ ᱚᱱᱴᱟ ᱦᱚᱲ ᱵᱟᱝ ᱠᱟᱱᱟᱢ᱾ ᱢᱮᱱᱠᱷᱟᱱ ᱚᱱᱟ ᱟᱛᱳ ᱨᱮ ᱪᱚᱞ ᱢᱮᱱᱟᱜᱼᱟ, ᱡᱩᱫᱤ ᱟᱢ ᱵᱟᱢ ᱤᱭᱟᱹᱜᱼᱟ, ᱢᱤᱫ ᱠᱩᱲᱤ ᱜᱤᱫᱽᱨᱟᱹ ᱟᱭᱢᱟ ᱠᱟᱛᱷᱟ ᱟᱸᱡᱚᱢ ᱦᱩᱭᱩᱜ ᱛᱟᱭᱟ, ᱟᱨ ᱟᱢ ᱦᱚᱸ ᱟᱸᱡᱚᱢ ᱦᱩᱭᱩᱜ ᱛᱟᱢᱟ᱾ ᱟᱫᱚ ᱩᱱ ᱪᱮᱫ ᱮᱢ ᱪᱤᱠᱟᱹᱭᱮᱫᱟ? ᱦᱟᱥᱟ ᱢᱟᱥᱟ ᱵᱚᱱᱫᱷᱚᱠ ᱠᱟᱛᱮ ᱟᱢ ᱚᱱᱟᱢ ᱠᱟᱹᱢᱤᱭᱮᱫᱟ᱾ ᱢᱮᱱᱠᱷᱟᱱ ᱦᱟᱥᱟ ᱵᱚᱱᱫᱷᱚᱠ ᱠᱟᱛᱮᱢ ᱠᱟᱹᱢᱤ ᱠᱮᱫᱟ, ᱱᱚᱣᱟ ᱦᱚᱸ ᱢᱟᱨᱟᱝ ᱠᱟᱛᱷᱟ ᱫᱚ ᱵᱟᱝ ᱠᱟᱱᱟ, ᱠᱤᱱᱛᱩ ᱡᱟᱦᱟᱸ ᱞᱟᱹᱜᱤᱫ ᱛᱮ ᱥᱟᱫ, ᱡᱟᱦᱟᱸ ᱞᱟᱹᱜᱤᱫ ᱛᱮ ᱩᱱᱤᱭᱟᱜ ᱟᱸᱥ ᱯᱩᱨᱚᱱ ᱠᱟᱜ ᱞᱟᱹᱜᱤᱫ ᱛᱮ ᱡᱟᱦᱟᱸ ᱢᱤᱫᱴᱮᱱ ᱟᱹᱨᱤ ᱢᱮᱱᱟᱜ ᱛᱟᱵᱚᱱᱟ, ᱚᱱᱟ ᱫᱚ ᱠᱤᱱᱛᱩ ᱵᱟᱝ ᱠᱟᱹᱢᱤ ᱞᱮᱱᱟ᱾ ᱵᱟᱝ ᱦᱩᱭ ᱞᱮᱱᱟ, ᱦᱳᱭ᱾ ᱢᱟᱱᱮ ᱪᱮᱫᱟᱜ ᱵᱟᱝ ᱦᱩᱭ ᱞᱮᱱᱟ? ᱩᱱᱤ ᱢᱟ, ᱩᱱᱤ ᱱᱟᱜᱚᱥ ᱛᱮ ᱟᱹᱛᱩ ᱦᱚᱲ ᱠᱚ ᱡᱚᱢ ᱠᱮᱫᱟ, ᱡᱟᱦᱟᱸᱛᱮ ᱟᱢᱟᱜ ᱚᱨᱛᱷᱚ ᱱᱚᱥᱴᱚᱭᱮᱱᱟ, ᱟᱨ ᱩᱱᱤ ᱦᱚᱸ ᱪᱮᱛᱟᱱ ᱨᱮᱦᱚᱸ ᱢᱤᱫᱴᱮᱱ ᱪᱟᱯ ᱯᱟᱲᱟᱣ ᱮᱱᱟ᱾ ᱪᱮᱫ ᱞᱮᱠᱟ ᱪᱟᱯ ᱯᱟᱲᱟᱣ ᱮᱱᱟ? ᱚᱱᱟ ᱢᱤᱫ ᱫᱤᱱ ᱛᱮ ᱩᱱᱟᱹᱜ ᱡᱚᱢᱟ, ᱢᱤᱫ ᱫᱤᱱ ᱚᱠᱟᱛᱮ ᱚᱠᱚᱭ ᱡᱚᱢᱟ? ᱚᱱᱟ ᱡᱟᱦᱟᱸ ᱠᱚ ᱠᱤᱨᱤᱧ ᱠᱟᱫᱟ, ᱚᱱᱟ ᱞᱚᱥᱠᱟᱱ ᱮᱱᱟ᱾ ᱵᱚᱫ ᱦᱚᱡᱚᱢᱚᱜᱼᱟᱭ᱾ ᱦᱳᱭ, ᱟᱨ ᱵᱟᱠᱷᱟᱱ ᱡᱩᱫᱤ ᱡᱚᱢ ᱠᱟᱫᱟᱭ, ᱩᱱᱤ ᱞᱟᱡ ᱜᱩᱱᱰᱩᱞᱚᱜ ᱛᱟᱭᱟ᱾ ᱟᱵᱟᱨ ᱛᱟᱦᱞᱮ ᱟᱵᱚᱨᱮᱱ ᱠᱚ ᱜᱳᱞᱢᱟᱞᱟ, ᱚᱸᱰᱮ ᱧᱤᱫᱟᱹ ᱡᱟᱹᱯᱤᱫ ᱦᱩᱭᱩᱜ ᱛᱟᱠᱚ ᱛᱟᱦᱮᱸᱫ᱾ ᱟᱫᱚ ᱚᱱᱟ ᱦᱚᱛᱮᱡ ᱛᱮ ᱟᱵᱚᱨᱮᱱ ᱦᱟᱯᱲᱟᱢ ᱠᱚᱣᱟᱜ ᱱᱚᱝᱠᱟᱱ ᱟᱹᱨᱤ ᱢᱮᱱᱟᱜᱼᱟ, ᱞᱟᱦᱟᱛᱮ ᱧᱮᱞ ᱦᱩᱭ ᱠᱟᱱᱟ ᱮᱱᱛᱮᱫ, ᱢᱟᱱᱮ ᱚᱠᱚᱭ ᱦᱚᱸ ᱠᱚᱭ ᱠᱟᱛᱮ ᱵᱟᱠᱚ ᱵᱷᱟᱸᱰᱟᱱᱚᱜᱼᱟ, ᱠᱩᱲᱟᱹ ᱚᱱᱴᱟᱣ ᱠᱟᱛᱮ ᱠᱚ ᱵᱷᱟᱸᱰᱟᱱᱚᱜᱼᱟ᱾ ᱛᱚ ᱱᱚᱝᱠᱟᱱᱟᱜ ᱠᱟᱹᱢᱤ ᱦᱚᱨᱟ ᱵᱟᱹᱱᱩᱜᱼᱟ᱾ ᱢᱤᱫᱴᱟᱝ ᱠᱩᱲᱤ ᱜᱤᱫᱽᱨᱟᱹ ᱵᱚᱱ ᱵᱤᱫᱟᱹᱭᱟ, ᱟᱵᱚ ᱫᱚ ᱨᱤᱱ ᱫᱷᱟᱨ ᱵᱟᱝ ᱦᱩᱭᱩᱜ ᱛᱟᱵᱚᱱᱟ, ᱥᱟᱢᱟᱱᱱᱚ ᱢᱤᱫᱴᱮᱱ ᱵᱟᱹᱴᱤ ᱛᱮᱜᱮ ᱵᱚᱱ ᱵᱤᱫᱟᱹᱭ ᱟᱠᱟᱫ ᱠᱚᱣᱟ᱾ ᱴᱷᱤᱠ ᱱᱚᱣᱟ ᱥᱟᱛ ᱡᱚᱢ ᱞᱟᱹᱜᱤᱫ ᱛᱮ ᱡᱮ ᱟᱵᱚ ᱨᱤᱱ ᱫᱷᱟᱨ ᱠᱟᱛᱮ ᱠᱟᱹᱢᱤ ᱦᱩᱭᱩᱜ ᱛᱟᱵᱚᱱᱟ, ᱱᱚᱣᱟ ᱚᱱᱠᱟᱱ ᱟᱹᱨᱤ ᱫᱚ ᱵᱟᱝ ᱠᱟᱱᱟ᱾ ᱢᱮᱱᱠᱷᱟᱱ ᱱᱤᱛᱚᱜ ᱚᱱᱮ ᱪᱷᱟᱹᱛᱤᱠ ᱠᱚᱣᱟᱜ ᱧᱮᱞ ᱛᱮ ᱟᱵᱚ ᱴᱷᱮᱱ ᱵᱚᱱ ᱥᱚᱲᱚ ᱵᱚᱞᱚ ᱡᱚᱝ ᱠᱟᱱᱟ, ᱡᱟᱦᱟᱸ ᱠᱷᱟᱹᱛᱤᱨ ᱟᱵᱚ ᱢᱤᱫᱴᱮᱱ ᱟᱹᱰᱤ ᱜᱟᱹᱦᱤᱨ ᱡᱟᱭᱜᱟ ᱵᱚᱱ ᱪᱟᱞᱟᱜ ᱠᱟᱱᱟ᱾ ᱦᱟᱯᱮᱱ ᱫᱤᱱ ᱨᱮ ᱢᱤᱫᱴᱮᱱ ᱥᱟᱱᱛᱟᱲ ᱥᱟᱶᱛᱟ ᱫᱷᱟᱥᱟᱣ ᱠᱟᱜ, ᱱᱟᱥᱟᱣ ᱠᱟᱜ ᱨᱮᱱᱟᱜ ᱩᱭᱦᱟᱹᱨ ᱵᱚᱱ ᱥᱤᱨᱡᱟᱹᱣ ᱟᱠᱚ ᱠᱟᱱᱟ, ᱡᱟᱦᱟᱸᱛᱮ ᱟᱵᱚᱱᱟᱜ ᱵᱟᱹᱲᱤᱡ ᱜᱮ ᱦᱩᱭᱩᱜᱼᱟ, ᱵᱩᱜᱤᱭᱟᱜ ᱫᱚ ᱵᱟᱝ ᱦᱩᱭᱩᱜᱼᱟ᱾ ᱛᱟᱦᱚᱞᱮ ᱱᱚᱜᱼᱚᱭ ᱱᱚᱣᱟ ᱡᱟᱦᱟᱸ ᱥᱟᱛ ᱡᱚᱢ ᱦᱚᱪᱚ ᱨᱮᱱᱟᱜ ᱠᱟᱛᱷᱟ, ᱱᱚᱣᱟ ᱢᱟ ᱫᱤᱥᱚᱢ ᱦᱚᱲ ᱵᱤᱪᱟᱹᱨ ᱟᱪᱟᱨ ᱛᱟᱵᱚᱱ ᱯᱮ ᱡᱮ ᱟᱛᱳ ᱨᱮ ᱥᱟᱸᱜᱮ ᱦᱚᱲ ᱵᱚᱱ ᱡᱚᱢ ᱦᱚᱪᱚ ᱠᱚᱣᱟ ᱥᱮ ᱵᱟᱝ᱾ ᱟᱞᱮ ᱫᱚᱞᱮ ᱢᱮᱱᱫᱟ ᱟᱞᱚᱯᱮ ᱡᱚᱢ ᱦᱚᱪᱚ ᱠᱚᱣᱟ, ᱟᱨ ᱟᱛᱳ ᱦᱚᱲ ᱦᱚᱸ ᱟᱞᱚᱯᱮ ᱨᱮᱸᱜᱮᱡᱚᱜ ᱛᱟᱵᱚᱱᱟ ᱡᱮ ᱟᱞᱮ ᱫᱚ ᱵᱟᱠᱚ ᱦᱟᱹᱴᱤᱧᱟᱫ ᱞᱮᱭᱟ ᱥᱮ ᱵᱟᱠᱚ ᱫᱮᱞᱟᱣᱟᱫ ᱞᱮᱭᱟ᱾ ᱱᱚᱣᱟ ᱫᱚ ᱡᱟᱦᱟᱸᱭ ᱚᱵᱡᱚᱲ ᱟᱠᱟᱱᱟᱭ, ᱩᱱᱤᱜᱮ ᱢᱤᱫ ᱫᱤᱱ ᱛᱮ ᱟᱢᱫᱟ ᱡᱚᱢ ᱦᱚᱪᱚ ᱵᱟᱝ ᱠᱟᱛᱮ ᱫᱚᱯᱷᱮ ᱫᱚᱯᱷᱮ ᱩᱱᱤ ᱵᱚᱱ ᱦᱤᱨᱤᱭᱟᱭ ᱢᱟ, ᱟᱨ ᱵᱚᱱ ᱱᱟᱯᱟᱭ ᱱᱟᱯᱟᱭ ᱵᱚᱱ ᱡᱚᱢ ᱦᱚᱪᱚᱭᱮ ᱢᱟ, ᱡᱤᱨᱟᱹᱣ ᱨᱮᱱᱟᱜ ᱚᱠᱛᱚᱭ ᱧᱟᱢ ᱢᱟ, ᱟᱨ ᱡᱟᱦᱟᱸ ᱨᱟᱱ ᱢᱩᱨᱜᱟᱹᱱ ᱚᱱᱟ ᱠᱚᱭ ᱧᱟᱢ ᱢᱟ ᱥᱩᱵᱤᱫᱷᱟ ᱢᱚᱛᱚ, ᱴᱟᱠᱟ ᱯᱩᱭᱥᱟᱹ ᱠᱚᱛᱮ ᱵᱚᱱ ᱥᱟᱦᱟᱡᱽᱡᱚᱭᱮ ᱢᱟ᱾ ᱚᱱᱠᱟ ᱞᱮᱠᱟ ᱠᱟᱛᱮ ᱠᱷᱟᱱ ᱟᱵᱚᱣᱟᱜ ᱚᱨᱛᱷᱚ ᱚᱯᱚᱪᱚᱭ ᱵᱟᱝ ᱦᱩᱭᱩᱜᱼᱟ, ᱟᱨ ᱩᱱᱤᱭᱟᱜ ᱦᱚᱸ ᱠᱟᱹᱢᱤ ᱨᱮ ᱞᱟᱜᱟᱜᱼᱟ, ᱟᱨ ᱟᱵᱚᱣᱟᱜ ᱩᱱᱠᱩ ᱨᱮᱸᱜᱮᱡ ᱱᱟᱪᱟᱨ ᱦᱚᱲ ᱡᱟᱦᱟᱸ ᱫᱟᱫᱟᱭ ᱞᱟᱹᱭ ᱠᱮᱫ ᱞᱮᱠᱟ, ᱩᱱᱠᱩ ᱵᱟᱠᱚ ᱱᱟᱦᱟᱪᱟᱨᱚᱜᱼᱟ᱾ ᱛᱟᱦᱚᱞᱮ ᱱᱤᱭᱟᱹ ᱠᱚ ᱠᱟᱛᱷᱟ ᱢᱟ ᱵᱤᱪᱟᱹᱨ ᱟᱪᱟᱨ ᱛᱟᱵᱚᱱ ᱯᱮ᱾ ᱟᱨ ᱡᱟᱦᱟᱸ ᱢᱟᱹᱡᱷᱤ ᱯᱟᱨᱜᱟᱱᱟ ᱠᱚ ᱵᱟᱠᱚ ᱥᱟᱯᱳᱨᱴ ᱟᱠᱟᱫᱟ, ᱚᱛᱷᱚᱪᱚ ᱠᱚ ᱵᱤᱨᱳᱫᱷ ᱫᱟ, ᱚᱱᱟ ᱜᱮᱵᱚᱱ ᱠᱟᱹᱢᱤ ᱠᱟᱱᱟ᱾ ᱟᱨ ᱱᱚᱣᱟ ᱦᱚᱸ ᱱᱚᱣᱟ ᱡᱟᱦᱟᱸ ᱟᱵᱚ ᱦᱟᱸᱜ ᱵᱚᱱ ᱜᱚᱦᱚᱲ ᱟᱹᱜᱩ ᱡᱚᱝ ᱠᱟᱱᱟ ᱮᱴᱟᱜ ᱦᱚᱲ ᱠᱚᱣᱟᱜ ᱮᱱᱛᱮ, ᱟᱫᱚ ᱩᱱᱠᱩ ᱮᱴᱟᱜ ᱪᱷᱟᱹᱛᱤᱠ ᱠᱚᱦᱚᱸ ᱠᱚ ᱞᱟᱹᱭᱮᱫ ᱜᱮᱭᱟ, "ᱥᱟᱞᱟ, ᱱᱚᱣᱟ ᱫᱚ ᱢᱤᱫᱴᱟᱝ ᱟᱹᱰᱤ ᱵᱟᱝ ᱴᱷᱤᱠ ᱡᱤᱱᱤᱥ ᱠᱟᱱᱟ᱾" ᱟᱠᱚ ᱦᱚᱸ ᱚᱱᱟ ᱫᱚᱠᱚ ᱵᱟᱠᱚ ᱠᱩᱥᱤᱭᱟᱜ ᱠᱟᱱᱟ, ᱞᱮᱵᱫᱟ ᱜᱤᱰᱤ ᱨᱮᱱᱟᱜ ᱠᱚ ᱪᱮᱥᱴᱟᱭᱮᱫᱟ᱾ ᱟᱵᱚ ᱚᱱᱟ ᱟᱛᱟᱝ ᱫᱟᱨᱟᱢ ᱟᱵᱚ ᱚᱱᱟ ᱫᱚ ᱟᱛᱟᱝ ᱫᱟᱨᱟᱢ ᱵᱚᱱ ᱪᱮᱥᱴᱟᱭᱟ᱾ ᱚᱱᱟ ᱯᱨᱚᱛᱷᱟᱜᱚᱛᱚ ᱵᱷᱟᱵ ᱛᱮᱠᱚ ᱵᱚᱨᱚᱱ ᱟᱠᱟᱱᱟ᱾ ᱦᱳᱭ, ᱩᱱᱠᱩ ᱠᱚ ᱞᱟᱹᱭᱮᱫᱼᱟ, "ᱱᱚᱣᱟ ᱫᱚ ᱵᱟᱝ ᱴᱷᱤᱠ ᱠᱟᱱᱟ, ᱱᱚᱣᱟ ᱠᱟᱛᱮ ᱩᱱᱟᱹᱜ ᱦᱚᱲ ᱪᱤᱠᱟᱹᱛᱮᱢ ᱡᱚᱢ ᱧᱩ, ᱥᱮ ᱟᱹᱰᱤ ᱠᱷᱚᱨᱪᱟ ᱨᱮᱱᱟᱜ ᱵᱮᱯᱟᱨ᱾" ᱟᱨᱚ ᱱᱩᱭ ᱠᱷᱚᱨᱪᱟ ᱵᱚᱞᱮ ᱪᱮᱫ ᱴᱟᱜ ᱵᱟᱯᱞᱟ ᱚᱲᱟᱜ ᱦᱩᱭᱩᱜᱼᱟ, ᱡᱟ ᱧᱮᱞᱚᱜ ᱠᱟᱱᱟ᱾ ᱟᱨᱚ ᱚᱱᱟ ᱢᱟᱠᱚ ᱞᱟᱹᱭᱮᱫ ᱜᱮᱭᱟ, ᱟᱨᱚ ᱱᱟᱦᱟᱜ ᱱᱩᱭ ᱟᱹᱰᱤ ᱨᱚᱠᱚᱢᱟᱜ ᱮᱴᱠᱮᱴᱚᱬᱮ ᱦᱩᱭᱩᱜᱼᱟ, ᱩᱱᱤ ᱮᱱᱛᱮ ᱱᱟᱦᱟᱜ ᱦᱟᱢᱟᱞ ᱦᱚᱲᱢᱚ ᱟᱠᱟᱱ, ᱨᱩᱣᱟᱹ ᱦᱟᱹᱥᱩ ᱮᱢᱟᱱ ᱪᱤᱠᱟᱹᱱ, ᱚᱱᱟ ᱠᱚᱨᱮ ᱦᱚᱸ ᱠᱷᱚᱨᱪᱟ ᱡᱚᱜᱟᱲ ᱦᱩᱭᱩᱜᱼᱟ᱾ ᱚᱱᱟ ᱠᱚᱨᱮ ᱦᱚᱸ ᱫᱚᱨᱠᱟᱨ ᱠᱟᱱᱟ, ᱚᱱᱟ ᱠᱚᱫᱚ ᱫᱚᱨᱠᱟᱨ ᱥᱟᱯᱞᱟᱭ ᱫᱚᱨᱠᱟᱨ ᱠᱟᱱᱟ, ᱡᱟᱛᱮ ᱩᱱᱤᱭᱟᱜ ᱚᱥᱩᱵᱤᱫᱷᱟ ᱟᱞᱚ ᱦᱩᱭᱩᱜ ᱢᱟ᱾ ᱟᱫᱚ ᱚᱱᱟ ᱞᱮᱠᱟᱛᱮ ᱱᱟᱦᱟᱜ ᱵᱟᱲᱟᱭᱚᱜ ᱠᱟᱱᱟ, ᱩᱱᱠᱩ ᱡᱟᱦᱟᱸᱭ ᱠᱚᱣᱟᱜ ᱦᱮᱱᱟᱜ ᱟᱠᱟᱫᱼᱟ ᱱᱚᱣᱟ, ᱩᱱᱠᱩ ᱠᱤᱱᱛᱩ ᱱᱤᱛᱚᱜ ᱠᱚ ᱟᱹᱲᱤᱥᱟᱜ ᱠᱟᱱᱟ ᱚᱱᱟ᱾ ᱟᱨ ᱚᱱᱟ ᱟᱵᱚ ᱵᱚᱱ ᱜᱚᱦᱚᱲ ᱟᱹᱜᱩ ᱡᱚᱝ ᱠᱟᱱᱟ᱾ ᱦᱳᱭ, ᱟᱨ ᱫᱚᱥᱟᱨ ᱠᱟᱛᱷᱟ ᱦᱩᱭᱩᱜ ᱠᱟᱱᱟ, ᱚᱱᱠᱟᱱ ᱚᱠᱛᱚ ᱨᱮᱫᱚ ᱩᱱᱤ ᱠᱩᱲᱤ ᱜᱤᱫᱽᱨᱟᱹ, ᱡᱟᱦᱟᱸᱭ ᱦᱟᱢᱟᱞ ᱦᱚᱲᱢᱚ ᱟᱠᱟᱱᱟᱭ, ᱩᱱᱤᱭᱟᱜ ᱢᱟᱱᱚᱥᱤᱠ ᱯᱷᱨᱮᱥ ᱫᱚᱦᱚ ᱫᱚᱨᱠᱟᱨ᱾ ᱦᱳᱭ, ᱦᱳᱭ᱾ ᱩᱱᱤ ᱠᱩᱥᱤ ᱨᱟᱹᱥᱠᱟᱹ ᱨᱮ ᱫᱚᱦᱚ ᱦᱚᱪᱚ ᱫᱚᱨᱠᱟᱨ, ᱠᱳᱱᱳ ᱨᱚᱠᱚᱢ ᱢᱟᱱᱚᱥᱤᱠ ᱟᱜᱷᱟᱛ ᱟᱞᱚᱭ ᱧᱟᱢ ᱢᱟ᱾ ᱚᱱᱠᱟᱱ ᱯᱚᱨᱤᱵᱮᱥ, ᱚᱱᱠᱟᱱ ᱨᱚᱲ ᱞᱟᱸᱫᱟ ᱩᱱᱠᱩ ᱥᱟᱞᱟᱜ, ᱩᱱᱤ ᱥᱟᱞᱟᱜ ᱚᱱᱠᱟᱱ ᱟᱪᱟᱨ ᱟᱪᱚᱨᱚᱱ᱾ ᱟᱫᱚ ᱱᱚᱣᱟ ᱡᱩᱫᱤ ᱟᱸᱡᱚᱢᱟᱭ ᱡᱮ ᱤᱧ ᱡᱩᱧ ᱵᱟ ᱦᱟᱥᱟ ᱵᱚᱱᱫᱷᱚᱠ ᱠᱟᱛᱮ ᱥᱟᱛ ᱠᱤᱱ ᱟᱹᱜᱩ ᱦᱚᱴᱚᱣᱟᱹᱧ ᱠᱟᱱᱟ, ᱢᱟᱱᱚᱥᱤᱠ ᱵᱷᱟᱜᱮ ᱛᱟᱦᱮᱱ ᱛᱟᱭᱟ? ᱩᱱᱤ ᱟᱹᱰᱤ ᱟᱫᱚ ᱚᱱᱟ ᱦᱚᱛᱮᱡ ᱛᱮ ᱚᱱᱟ ᱚᱱᱠᱟᱱᱟᱜ ᱯᱨᱚᱛᱷᱟ ᱫᱚ ᱟᱵᱚ ᱴᱷᱮᱱ ᱵᱟᱹᱱᱩᱜᱼᱟ, ᱪᱟᱵᱟᱜ ᱢᱟ ᱟᱨ ᱟᱞᱚ ᱦᱤᱡᱩᱜ ᱢᱟ᱾ ᱦᱳᱭ᱾ ᱟᱫᱚ ᱚᱱᱟ ᱵᱟᱫ ᱠᱟᱛᱮ ᱯᱟᱹᱦᱤᱞ ᱦᱚᱲᱟᱜ ᱡᱟᱦᱟᱸ ᱠᱚ ᱛᱟᱦᱮᱸ ᱠᱟᱱᱟ, ᱡᱮᱢᱚᱱ ᱩᱱᱤᱭᱟᱜ ᱞᱩᱜᱽᱲᱤ ᱞᱟᱯᱚ ᱧᱤᱫᱟᱹ ᱫᱷᱟᱹᱨᱤᱡ ᱟᱞᱚᱵᱚᱱ ᱛᱟᱥᱮ ᱠᱟᱜ ᱢᱟ, ᱦᱳᱭ᱾ ᱥᱮ ᱥᱩᱛᱟᱹᱢ ᱥᱟᱹᱲᱤ ᱛᱮᱜᱮ ᱵᱟᱸᱫᱮᱜ ᱢᱟᱭ, ᱰᱷᱤᱞ ᱰᱷᱤᱞ ᱧᱚᱜ ᱵᱟᱸᱫᱮᱜ ᱢᱟ, ᱥᱮ ᱱᱟᱣᱟᱱᱟᱜ ᱠᱚᱫᱚ ᱵᱟᱭ ᱵᱮᱵᱚᱦᱟᱨ ᱢᱟ, ᱦᱳᱭ᱾ ᱡᱟᱦᱟᱱᱟᱜ ᱯᱷᱟᱨᱪᱟ ᱜᱮ, ᱦᱳᱭ᱾ ᱢᱟᱨᱮᱭᱟᱜ ᱜᱮ ᱯᱷᱟᱨᱪᱟ᱾ ᱟᱨ ᱡᱟᱦᱟᱸᱭ ᱱᱟᱣᱟᱱᱟᱜ ᱡᱩᱫᱤ ᱵᱟᱹᱱᱩᱜ ᱛᱟᱭ ᱠᱷᱟᱡ, ᱮᱴᱟᱜ ᱯᱩᱭᱞᱩ ᱠᱚ ᱵᱟᱸᱫᱮ ᱢᱟ᱾ ᱦᱳᱭ, ᱦᱳᱭ᱾ ᱦᱳᱭ᱾ ᱫᱟᱹᱛᱟᱹᱱᱤ ᱥᱚᱢᱚᱭ ᱫᱟᱜ ᱨᱮ ᱟᱞᱚᱭ, ᱢᱟᱱᱮ ᱫᱟᱜ ᱨᱮ ᱡᱚᱵᱮ ᱠᱟᱛᱮ ᱟᱞᱚᱭ ᱫᱟᱹᱛᱟᱹᱱᱤᱜ ᱢᱟ᱾ ᱥᱤᱸᱜᱟᱹᱲ ᱵᱮᱲᱟ ᱟᱞᱚᱭ ᱩᱰᱩᱠᱚᱜ ᱢᱟ᱾ ᱡᱟᱦᱟᱱ ᱵᱷᱩᱜᱟᱹᱜ ᱠᱚ ᱟᱞᱚᱭ ᱪᱩᱴᱟᱹᱭ ᱢᱟ, ᱚᱲᱟᱜ ᱫᱷᱟᱥᱟ ᱨᱮᱜᱮ ᱵᱷᱩᱜᱟᱹᱜ ᱪᱩᱴᱟᱹ ᱵᱷᱩᱜᱟᱹᱜ ᱠᱚ᱾ ᱦᱳᱭ᱾ ᱱᱚᱝᱠᱟᱱᱟᱜ ᱟᱢᱫᱟ ᱠᱟᱛᱷᱟ ᱦᱮᱸ, ᱢᱮᱱᱟᱜ ᱛᱟᱦᱮᱸ ᱠᱟᱱᱟ᱾ ᱟᱠᱟᱫᱟ᱾ ᱚᱱᱟ ᱠᱚᱵᱚ ᱥᱤᱠᱷᱟᱹᱣ ᱯᱟᱲᱦᱟᱣ ᱠᱚᱣᱟ᱾ ᱟᱨ ᱱᱚᱣᱟ ᱥᱟᱛ ᱡᱚᱱ ᱫᱚ ᱠᱚ ᱟᱞᱚᱭ ᱯᱟᱹᱴᱤ ᱢᱟ, ᱠᱟᱱᱛᱷᱟ ᱠᱚ ᱟᱞᱚᱭ ᱨᱚᱜᱽ ᱢᱟ᱾ ᱠᱟᱱᱛᱷᱟ ᱠᱚ ᱟᱞᱚᱭ ᱨᱚᱜᱽ, ᱵᱟᱵᱮᱨ ᱠᱚ ᱟᱞᱚᱭ ᱛᱟᱞᱚᱢ ᱢᱟ᱾ ᱵᱟᱵᱮᱨ ᱠᱚ ᱟᱞᱚᱭ ᱛᱟᱞᱚᱢ ᱢᱟ᱾ ᱦᱳᱭ᱾ ᱢᱟ ᱛᱟᱦᱚᱞᱮ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱫᱚᱵᱚᱱ ᱢᱩᱪᱟᱹᱫ ᱞᱮᱜᱮ᱾ ᱦᱮᱸ, ᱢᱩᱪᱟᱹᱫ ᱞᱮᱜᱮ ᱢᱟ᱾ ᱢᱟ ᱡᱚᱦᱟᱨ᱾ ᱥᱟᱱᱟᱢ ᱠᱚ ᱡᱚᱦᱟᱨ᱾